8 ᱛᱟᱹᱨᱤᱠᱷ ᱪᱟᱞᱟᱜ ᱢᱮ ᱯᱩᱨᱩᱞᱤᱭᱟᱹ, ᱰᱤᱮᱯᱷᱳ ᱜᱷᱮᱨᱟᱣ᱾ ᱟᱫᱚ ᱚᱱᱠᱟᱱ ᱪᱮᱦᱨᱟ ᱵᱚᱦᱩᱛ ᱤᱧ ᱧᱮᱞ ᱠᱟᱫᱟ, ᱠᱳᱱᱳ ᱞᱟᱵᱷ ᱵᱟᱝᱢᱟ ᱥᱮᱛᱟ ᱥᱩᱠᱨᱤ ᱠᱟᱱᱟ ᱠᱚ᱾ ᱱᱚᱣᱟ ᱠᱚ ᱟᱯᱮ ᱯᱮ ᱥᱟᱯᱳᱨᱴ ᱠᱟᱫᱟ ᱚᱱᱫᱷᱚ ᱵᱷᱚᱠᱛᱚ ᱞᱮᱠᱟ᱾ ᱚᱨᱛᱷᱟᱛ ᱥᱟᱞᱠᱷᱟᱱ ᱡᱩᱫᱤ ᱚᱱᱟ ᱥᱳᱲᱮ ᱢᱮᱱᱛᱮ ᱯᱮ ᱢᱟᱥᱮᱲ ᱠᱟᱜᱼᱟ᱾ ᱵᱩᱡᱷᱟᱹᱣ? ᱢᱟ ᱞᱚᱠᱥᱟ, ᱪᱮᱫ ᱯᱮ ᱢᱮᱱ ᱠᱮᱫᱟ? ᱦᱮᱸ, ᱢᱮᱱᱫᱟᱹᱧ ᱟᱯᱮ ᱫᱚ ᱱᱚᱝᱠᱟ ᱯᱮ ᱚᱱᱫᱷᱚ ᱵᱷᱚᱠᱛᱚ ᱠᱟᱱᱟ, ᱥᱟᱞᱠᱷᱟᱱᱟᱜ ᱡᱟᱦᱟᱸ ᱥᱚᱢᱟᱡᱽ ᱤᱫᱤ ᱠᱟᱛᱮ ᱩᱱᱟᱹᱜ ᱵᱮᱵᱟᱹᱲᱤᱡ ᱮ ᱨᱚᱲ ᱮᱫᱟ, ᱚᱱᱟ ᱪᱮᱫ ᱦᱚᱸ ᱵᱟᱯᱮ ᱧᱟᱢ ᱮᱫᱟ᱾ ᱟᱵᱚᱣᱟᱜ ᱡᱟᱦᱟᱸ ᱪᱮᱫ ᱵᱮᱵᱟᱹᱲᱤᱡ ᱮ ᱨᱚᱲ ᱠᱮᱫᱟ? ᱤᱱᱴᱟᱨᱱᱮᱥᱱᱟᱞ ᱢᱮᱞᱟ ᱦᱩᱭᱩᱜᱼᱟ, ᱚᱸᱰᱮ ᱡᱟᱦᱟᱸ ᱧᱮᱧᱮᱞ ᱠᱚ ᱪᱟᱞᱟᱜᱼᱟ, ᱢᱟᱱᱮ ᱩᱱᱠᱩ ᱤᱭᱟᱹ ᱠᱚ ᱪᱟᱞᱟᱜᱼᱟ, ᱫᱤᱥᱚᱢ ᱫᱤᱥᱩᱣᱟᱹ ᱠᱚ ᱪᱟᱞᱟᱜᱼᱟ, ᱧᱮᱧᱮᱞ ᱠᱚ ᱪᱟᱞᱟᱜᱼᱟ, ᱩᱱᱠᱩ ᱥᱟᱞᱠᱷᱟᱱ ᱥᱮᱛᱟ ᱥᱩᱠᱨᱤ ᱢᱮᱱ ᱠᱟᱜ ᱠᱚᱣᱟᱭ᱾ ᱱᱚᱣᱟ ᱠᱷᱚᱱ ᱟᱨ ᱞᱚᱡᱡᱟᱡᱚᱱᱚᱠ ᱪᱮᱫ ᱦᱩᱭ ᱫᱟᱲᱮᱭᱟᱜᱼᱟ? ᱪᱮᱫ ᱞᱟᱹᱜᱤᱫ ᱢᱮᱱ? ᱟᱫᱚ ᱪᱮᱫ ᱠᱟᱨᱚᱱ ᱛᱮ ᱥᱮᱛᱟ ᱥᱩᱠᱨᱤ ᱢᱮᱛᱟᱜ ᱠᱚᱣᱟ? ᱢᱟ ᱧᱮᱞ ᱢᱮ, ᱱᱚᱣᱟ ᱦᱚᱸ ᱟᱨᱚ ᱠᱟᱨᱚᱱ ᱪᱮᱫ ᱠᱟᱨᱚᱱ ᱛᱮ ᱢᱮᱛᱟᱜ ᱠᱚᱣᱟ? ᱢᱟ, ᱡᱟᱦᱟᱸ ᱠᱟᱨᱚᱱ ᱛᱮᱜᱮᱢ ᱞᱟᱹᱭ ᱠᱮᱫ, ᱟᱢ ᱫᱚ ᱥᱮᱛᱟ ᱯᱩᱥᱤᱢ ᱢᱮᱛᱟ ᱠᱚ ᱠᱟᱱ, ᱥᱮᱛᱟ ᱥᱩᱠᱨᱤᱢ ᱢᱮᱛᱟ ᱠᱚ ᱠᱟᱱ ᱫᱚ, ᱚᱸᱰᱮ ᱫᱚ ᱢᱟᱹᱱᱢᱤ ᱫᱚ ᱵᱟᱠᱚ ᱪᱟᱞᱟᱜᱼᱟ? ᱱᱟᱵᱟᱞᱚᱠ ᱜᱮᱭᱟᱢ ᱠᱤ ᱟᱢ ᱫᱚ? ᱦᱮᱸ? ᱟᱨ ᱢᱮᱞᱟ ᱨᱮ ᱪᱮᱫ ᱠᱚ ᱢᱮᱛᱟᱜᱼᱟ, ᱚᱱᱟ ᱫᱚ ᱵᱟᱲᱟᱭ ᱢᱮᱱᱟᱜ ᱛᱟᱢᱟ ᱥᱮ ᱵᱟᱹᱱᱩᱜ ᱛᱟᱢᱟ? ᱟᱫᱚ ᱚᱱᱟ ᱫᱚ ᱴᱷᱤᱠ ᱜᱮ ᱢᱮᱱ ᱠᱟᱫ ᱠᱚᱣᱟ᱾ ᱟᱪᱪᱷᱟ, ᱴᱷᱤᱠ ᱜᱮ, ᱵᱟᱦ᱾ ᱪᱮᱫ ᱞᱮᱠᱟ ᱴᱷᱤᱠ ᱜᱮ ᱢᱮᱛᱟᱜ ᱠᱚᱣᱟ? ᱡᱟᱦᱟᱱᱟᱜ ᱥᱚᱢᱟᱡᱽ ᱨᱮᱱᱟᱜ ᱠᱟᱹᱢᱤ ᱦᱩᱭᱩᱜ ᱠᱷᱟᱱ ᱦᱚᱲ ᱵᱟᱠᱚ ᱡᱟᱣᱨᱟᱜᱼᱟ᱾ ᱦᱚᱸ᱾ ᱟᱸᱡᱚᱢ ᱢᱮ ᱨᱳᱢᱟᱱ, ᱟᱸᱡᱚᱢ ᱢᱮ᱾ ᱟᱨ ᱚᱸᱰᱮ ᱫᱚ ᱯᱟᱛᱟ ᱠᱚᱨᱮ ᱥᱮ ᱪᱷᱟᱛᱟ ᱠᱚᱨᱮ ᱡᱟᱦᱟᱸ ᱠᱚᱨᱮ ᱠᱚ ᱡᱟᱣᱨᱟᱜ ᱠᱟᱱᱟ, ᱩᱱᱠᱩ ᱥᱮᱛᱟ ᱥᱩᱠᱨᱤ ᱞᱮᱠᱟ ᱜᱮ ᱚᱸᱰᱮ ᱪᱮᱫ ᱧᱟᱢᱚᱜ ᱠᱟᱱᱟ ᱞᱟᱹᱭ ᱢᱮᱥᱮ? ᱟᱪᱪᱷᱟ, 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 ᱟᱪᱪᱷᱟ᱾ ᱮᱭᱟ, ᱟᱫᱚ ᱟᱸᱡᱚᱢ ᱢᱮ, ᱨᱳᱢᱟᱱ, ᱠᱮᱥᱚᱨᱜᱚᱲ ᱨᱮ ᱯᱟᱛᱟ ᱦᱩᱭᱩᱜᱼᱟ᱾ ᱠᱮᱥᱚᱨᱜᱚᱲ ᱨᱮ ᱯᱟᱛᱟ ᱦᱩᱭᱩᱜᱼᱟ, ᱟᱫᱚ ᱫᱷᱟᱹᱨᱛᱤ ᱨᱮᱱ ᱦᱚᱲ ᱫᱚ ᱫᱚᱢᱮ ᱯᱮ ᱢᱟᱱᱟᱣᱟ, ᱟᱫᱚ ᱛᱟᱦᱚᱞᱮ ᱟᱯᱮ ᱫᱚᱯᱮ ᱥᱮᱛᱟ ᱥᱩᱠᱨᱤ ᱠᱟᱱᱟ? ᱚᱵᱚᱥᱥᱳᱭ᱾ ᱟᱪᱪᱷᱟ, ᱚᱵᱚᱥᱥᱳᱭ᱾ ᱴᱷᱤᱠ, ᱴᱷᱤᱠ, ᱴᱷᱤᱠ᱾ ᱚᱵᱚᱥᱥᱳᱭ᱾ ᱴᱷᱤᱠ, ᱫᱤᱥᱚᱢ ᱦᱚᱲ, ᱢᱟᱱᱮ ᱟᱯᱮ, ᱫᱤᱥᱚᱢ ᱦᱚᱲ ᱫᱚ, ᱟᱸᱡᱚᱢ ᱢᱮ, ᱫᱤᱥᱚᱢ ᱦᱚᱲ ᱫᱚ ᱥᱮᱛᱟ ᱥᱩᱠᱨᱤ ᱯᱮ ᱢᱮᱛᱟ ᱠᱚᱣᱟ, ᱥᱮᱸᱜᱮᱞ ᱚᱵᱷᱤᱡᱟᱱ, ᱛᱟᱭ ᱛᱚ? ᱟᱫᱚ ᱟᱡ ᱦᱚᱸᱛᱚᱭ ᱢᱮᱱᱫᱟ, "ᱤᱧ ᱦᱚᱸ ᱠᱟᱹᱱᱟᱹᱧ ᱥᱮᱛᱟ ᱥᱩᱠᱨᱤ", ᱟᱫᱚ ᱢᱟ, ᱟᱫᱚᱢ ᱪᱤᱠᱟᱹᱭᱮᱭᱟ? ᱤᱧ ᱫᱚ ᱥᱮᱛᱟ ᱥᱩᱠᱨᱤ ᱫᱚ ᱵᱟᱝ ᱠᱟᱹᱱᱟᱹᱧ᱾ ᱡᱟᱦᱟᱸᱭ ᱵᱟᱠᱚ ᱦᱤᱡᱩᱜᱼᱟ, ᱥᱚᱢᱟᱡᱽ ᱨᱮᱱᱟᱜ ᱠᱟᱹᱢᱤ ᱨᱮ ᱡᱟᱦᱟᱸᱭ ᱵᱟᱠᱚ ᱦᱤᱡᱩᱜᱼᱟ, ᱩᱱᱠᱩ ᱫᱚ ᱥᱮᱛᱟ ᱥᱩᱠᱨᱤ ᱠᱟᱱ ᱜᱮᱭᱟ ᱠᱚ᱾ ᱵᱷᱟᱹᱭ, ᱟᱸᱡᱚᱢ ᱢᱮ, ᱥᱚᱝᱜᱚᱴᱷᱚᱱ ᱫᱚ ᱚᱱᱠᱟ ᱫᱚ ᱵᱟᱝ ᱠᱟᱱᱟ, ᱦᱮᱸ? ᱫᱤᱥᱚᱢ ᱦᱚᱲ ᱟᱞᱚᱢ ᱢᱮᱛᱟ ᱠᱚᱣᱟ ᱥᱮᱛᱟ ᱥᱩᱠᱨᱤ ᱫᱚ᱾ ᱫᱤᱥᱚᱢ ᱦᱚᱲ ᱫᱚᱠᱚ ᱵᱟᱰᱟᱭᱮᱫ ᱛᱟᱢᱟ᱾ ᱚᱱᱟ ᱢᱤᱫ ᱵᱟᱨ ᱦᱚᱲ ᱚᱱᱟ ᱥᱮᱸᱜᱮᱞ ᱚᱵᱷᱤᱡᱟᱱ ᱠᱚᱨᱟᱣ ᱠᱟᱛᱮ ᱫᱚ ᱫᱤᱥᱚᱢ ᱫᱚ ᱵᱟᱢ ᱥᱩᱥᱟᱹᱨ ᱫᱟᱲᱮᱭᱟᱜᱼᱟ᱾ ᱚᱱᱠᱟ ᱦᱮᱸ, ᱟᱞᱚᱢ ᱢᱮᱛᱟ ᱠᱚᱣᱟ, ᱫᱤᱥᱚᱢ ᱦᱚᱲ ᱫᱚ ᱟᱞᱚᱢ ᱢᱮᱛᱟ ᱠᱚᱣᱟ᱾ ᱟᱞᱮ ᱫᱚ ᱫᱤᱥᱚᱢ ᱟᱯᱮ ᱩᱱᱟᱹᱜ ᱜᱟᱱ ᱦᱮᱱᱟᱜ ᱯᱮ ᱨᱮᱦᱚᱸ ᱛᱚ ᱟᱯᱮ ᱦᱚᱸᱛᱚ ᱵᱟᱯᱮ ᱥᱩᱥᱟᱹᱨ ᱫᱟᱲᱮᱭᱟᱜ ᱠᱟᱱᱟ᱾ ᱟᱞᱮ ᱫᱚ, ᱦᱳᱭ, ᱟᱸᱡᱚᱢ ᱢᱮ, ᱟᱞᱮ ᱵᱟᱞᱮ ᱥᱩᱥᱟᱹᱨ ᱫᱟᱲᱮᱭᱟᱜ ᱠᱟᱱᱟ, ᱴᱷᱤᱠ ᱜᱮᱭᱟ, ᱠᱟᱛᱷᱟ ᱫᱚ ᱴᱷᱤᱠ ᱜᱮᱢ ᱞᱟᱹᱭᱫᱟ, ᱢᱮᱱᱠᱷᱟᱱ ᱞᱮ ᱪᱮᱥᱴᱟᱭᱮᱫ ᱛᱟᱵᱚᱱᱟ ᱥᱟᱱᱛᱟᱲ ᱥᱟᱶᱛᱟ ᱵᱟᱧᱪᱟᱣ ᱞᱟᱹᱜᱤᱫ᱾ ᱚᱱᱠᱟ ᱜᱮᱛᱚ ᱟᱞᱮ ᱦᱚᱸᱛᱚᱞᱮ ᱪᱮᱥᱴᱟᱭᱮᱫ ᱜᱮᱭᱟ ᱥᱮ᱾ ᱟᱫᱚ ᱥᱮᱛᱟ ᱥᱩᱠᱨᱤᱢ ᱢᱮᱛᱟ ᱠᱚ ᱠᱟᱱ ᱫᱚᱭᱟ, ᱥᱮᱛᱟ ᱥᱩᱠᱨᱤ ᱞᱟᱹᱭ ᱠᱟᱛᱮᱢ ᱪᱮᱥᱴᱟᱭᱮᱫᱟ᱾ ᱠᱟᱨᱚᱱ ᱫᱚ ᱦᱩᱭᱩᱜ ᱠᱟᱱᱟ, ᱚᱸᱰᱮ ᱫᱚ ᱦᱚᱠ ᱚᱫᱷᱤᱠᱟᱨ ᱨᱮᱱᱟᱜ ᱥᱮ ᱱᱩᱠᱨᱤ ᱥᱮ ᱪᱟᱹᱠᱨᱤ ᱧᱟᱢᱚᱜᱼᱟ ᱯᱟᱛᱟ ᱴᱟᱺᱰᱤ ᱨᱮᱫᱚ? ᱚᱸᱰᱮ ᱫᱚ ᱯᱩᱨᱟᱹ ᱠᱚ ᱡᱟᱣᱨᱟᱜᱼᱟ, ᱱᱚᱰᱮ ᱱᱤᱡᱮᱨ ᱥᱚᱢᱟᱡᱽ ᱨᱮᱱᱟᱜ ᱦᱩᱭᱩᱜᱼᱟ, ᱚᱸᱰᱮ ᱫᱚ ᱵᱟᱠᱚ ᱡᱟᱣᱨᱟᱜᱼᱟ᱾ ᱵᱟᱝ, ᱵᱟᱝ, ᱟᱫᱚ ᱥᱮᱛᱟ ᱥᱩᱠᱨᱤ ᱠᱚᱣᱟᱢ? ᱟᱫᱚᱢ ᱥᱮᱛᱟ ᱥᱩᱠᱨᱤ ᱠᱚᱣᱟ? ᱟᱢ ᱫᱚ ᱛᱟᱦᱞᱮᱢ ᱥᱩᱠᱨᱤ ᱠᱟᱱᱟ ᱥᱮ ᱪᱮᱫ? ᱮᱸᱜᱟ ᱢᱮᱢ ᱫᱟᱞ ᱪᱷᱟᱛᱟ ᱢᱮᱭᱟ ᱠᱚ, ᱵᱟᱲᱟᱭᱟᱢ? ᱫᱤᱥᱚᱢ ᱦᱚᱲᱮᱢ ᱫᱟᱞ ᱥᱮᱛᱟ ᱥᱩᱠᱨᱤ ᱠᱚᱣᱟ, ᱵᱟᱝ? ᱮ ᱨᱳᱢᱟᱱ, ᱨᱳᱢᱟᱱᱤᱭᱟ, ᱟᱢ ᱜᱤᱫᱽᱨᱟᱹᱢ ᱡᱚᱱᱢᱚᱭᱮᱭᱟ, ᱟᱫᱚ ᱩᱱᱤ ᱜᱤᱫᱽᱨᱟᱹ ᱪᱟᱹᱠᱨᱤ ᱧᱟᱢᱟ ᱥᱮ ᱵᱟᱭ ᱧᱟᱢᱟ, ᱟᱫᱚ ᱟᱢ ᱫᱚ ᱞᱟᱦᱟ ᱨᱮᱜᱮᱢ ᱵᱟᱲᱟᱭᱟ ᱩᱱᱤ ᱜᱤᱫᱽᱨᱟᱹ ᱫᱚ ᱪᱟᱹᱠᱨᱤ ᱧᱟᱢᱟ ᱥᱮ ᱵᱟᱭ ᱧᱟᱢᱟ, ᱛᱟᱦᱞᱮ ᱟᱢ ᱫᱚ ᱵᱟᱝ ᱧᱟᱢ ᱜᱤᱫᱽᱨᱟᱹ ᱠᱚᱫᱚ᱾ ᱟᱫᱚ ᱚᱱᱟ ᱫᱚ ᱵᱟᱹᱧ ᱢᱮᱱ ᱫᱟᱭᱟ ᱤᱧ ᱫᱚ᱾ ᱛᱚᱵᱮ ᱪᱮᱫ ᱮᱢ ᱢᱮᱱ ᱫᱟᱭᱟ? ᱪᱟᱹᱠᱨᱤᱢ ᱧᱟᱢᱟ ᱟᱨ ᱵᱟᱢ ᱧᱟᱢᱟ, ᱡᱟᱦᱟᱸᱭ ᱯᱟᱛᱟ ᱴᱟᱺᱰᱤ ᱠᱚ ᱪᱟᱞᱟᱜᱼᱟ, ᱩᱱᱠᱩ ᱫᱚ ᱪᱟᱹᱠᱨᱤ ᱠᱚ ᱯᱟᱸᱡᱟᱭᱟ, ᱪᱟᱹᱠᱨᱤ ᱧᱟᱢ ᱞᱟᱹᱜᱤᱫ ᱚᱸᱰᱮ ᱫᱚᱠᱚ ᱪᱟᱞᱟᱜᱼᱟ ᱠᱤ? ᱪᱟᱹᱠᱨᱤ ᱧᱟᱢ ᱞᱟᱹᱜᱤᱫ ᱫᱚ ᱵᱟᱝ ᱭᱟ᱾ ᱵᱟᱝ, ᱵᱟᱝ, ᱡᱟᱦᱟᱸ ᱞᱟᱹᱜᱤᱫ ᱜᱮᱠᱚ ᱪᱟᱞᱟᱣᱮᱱ, ᱦᱟᱯᱮ, ᱮᱭ, ᱟᱸᱡᱚᱢ ᱢᱮ, ᱡᱟᱦᱟᱸ ᱞᱟᱹᱜᱤᱫ ᱜᱮᱠᱚ ᱪᱟᱞᱟᱣᱮᱱ, ᱠᱟᱛᱷᱟ ᱫᱚ ᱦᱩᱭᱩᱜ ᱠᱟᱱᱟ, ᱫᱤᱥᱚᱢ ᱦᱚᱲ ᱢᱤᱫᱴᱷᱮᱱ ᱠᱚ ᱡᱟᱣᱨᱟᱜ ᱠᱟᱱᱟ, ᱚᱱᱟᱨᱮ, ᱚᱱᱟ ᱡᱟᱣᱨᱟ ᱨᱮ ᱟᱢᱟᱜ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ, ᱥᱮ ᱟᱢ ᱵᱟᱢ ᱵᱩᱡᱽ ᱦᱚᱪᱚ ᱫᱟᱲᱮᱭᱟᱜ ᱠᱟᱱᱟ, ᱥᱮ ᱟᱢᱟᱜ ᱴᱷᱤᱠ ᱵᱟᱹᱱᱩᱜᱼᱟ, ᱚᱱᱟ ᱠᱷᱟᱹᱛᱤᱨ ᱟᱢ ᱴᱷᱮᱱ ᱵᱟᱠᱚ ᱪᱟᱞᱟᱜ ᱠᱟᱱᱟ ᱦᱚᱲ᱾ ᱟᱫᱚ ᱥᱮᱛᱟ ᱯᱩᱥᱤᱢ ᱢᱮᱛᱟ ᱠᱚᱣᱟ? ᱟᱢᱟᱜ ᱠᱟᱛᱷᱟ ᱡᱩᱫᱤ ᱥᱟᱹᱨᱤ ᱜᱮ ᱩᱱᱟᱹᱜ, ᱟᱸᱡᱚᱢ ᱢᱮ, ᱟᱢᱟᱜ ᱠᱟᱛᱷᱟ ᱡᱩᱫᱤ ᱥᱟᱹᱨᱤ ᱥᱟᱹᱨᱤ ᱜᱮ ᱟᱸᱡᱚᱢ ᱯᱮ, ᱟᱸᱡᱚᱢ ᱯᱮ᱾ ᱤᱧ ᱫᱩᱧ ᱢᱮᱱᱫᱟ, ᱡᱚᱠᱷᱚᱱ ᱵᱟᱠᱚ ᱵᱩᱡᱷᱟᱹᱣ ᱫᱟᱲᱮᱭᱟᱜ ᱠᱟᱱᱟ ᱦᱚᱲ, ᱦᱮᱸ, ᱵᱟᱠᱚ ᱦᱮᱞᱟᱜ ᱠᱟᱱᱟ, ᱴᱷᱤᱠᱟᱹᱱ ᱜᱮᱭᱟ᱾ ᱡᱚᱠᱷᱚᱱ ᱫᱩᱠ ᱦᱤᱡᱩᱜ ᱠᱟᱱᱟ, ᱫᱟᱞ ᱦᱚᱪᱚᱜ ᱠᱟᱱᱟ ᱠᱚ, ᱛᱚᱠᱷᱚᱱ ᱫᱚ ᱪᱮᱫᱟᱜ ᱮᱢ ᱧᱤᱨ ᱦᱤᱡᱩᱜ ᱠᱟᱱᱟ? ᱦᱮᱸ, ᱵᱟᱠᱚ ᱦᱮᱞᱟᱜ ᱜᱮᱭᱟ᱾ ᱟᱯᱮᱭᱟᱜ ᱥᱚᱝᱜᱚᱴᱷᱚᱱ ᱨᱮᱫᱚ ᱛᱤᱥ ᱦᱚᱸ ᱫᱤᱥᱚᱢ ᱦᱚᱲ ᱨᱮ ᱵᱟᱠᱚ ᱦᱮᱞᱟᱜᱼᱟ᱾ ᱟᱨ ᱵᱟᱠᱷᱟᱱ ᱧᱮᱞ ᱠᱚᱢ, ᱢᱟᱹᱡᱷᱤ ᱯᱟᱨᱜᱟᱱᱟ ᱢᱚᱦᱚᱞ ᱨᱮ ᱪᱮᱫ ᱞᱮᱠᱟ ᱫᱤᱥᱚᱢ ᱦᱚᱲ ᱠᱚ ᱦᱮᱞᱟᱣ ᱠᱟᱱᱟ᱾ ᱚᱱᱟ ᱫᱚ ᱚᱱᱟ ᱨᱮ ᱦᱮᱞᱟᱣ ᱠᱟᱛᱮ ᱩᱱᱠᱩ ᱦᱚᱸᱛᱚ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱮᱭᱟ, ᱟᱫᱚ ᱪᱮᱫ ᱠᱚ ᱪᱤᱠᱟᱹᱭᱟ ᱞᱟᱹᱭ ᱢᱮ ᱢᱟ? ᱟᱞᱮ ᱟᱫᱚ ᱚᱱᱟ ᱪᱷᱤᱲᱟᱹᱣ ᱠᱟᱫᱟᱞᱮ, ᱪᱷᱤᱲᱟᱹᱣ ᱟᱠᱟᱫ ᱜᱮᱭᱟᱞᱮ᱾ ᱦᱚᱸ, ᱚᱱᱟ ᱫᱟᱞ ᱦᱚᱪᱚ ᱠᱮᱫ ᱠᱚᱣᱟ ᱯᱮ, ᱚᱱᱟ ᱫᱚ ᱪᱷᱤᱲᱟᱹᱣ ᱠᱟᱱᱟ, ᱚᱱᱟ ᱫᱟᱞ ᱦᱚᱪᱚ ᱠᱮᱫ ᱠᱚᱣᱟ ᱯᱮ, ᱪᱷᱤᱲᱟᱹᱣ ᱠᱟᱱᱟ ᱚᱱᱟ ᱫᱚ᱾ ᱦᱮᱸ? ᱦᱮᱸ᱾ ᱛᱚ ᱚᱱᱟ ᱵᱷᱟᱥᱟᱢ ᱠᱷᱟᱨᱟᱯ ᱦᱚᱪᱚᱭᱮᱫ ᱛᱤᱧᱟᱹ ᱵᱟᱝ? ᱚᱸᱰᱮ ᱯᱮ ᱟᱹᱠᱷᱨᱤᱧ ᱠᱮᱫ ᱠᱚᱣᱟ, ᱦᱚᱲ ᱯᱮ ᱟᱹᱠᱷᱨᱤᱧ ᱠᱮᱫ ᱠᱚᱣᱟ, ᱦᱚᱲ ᱯᱮ ᱜᱚᱡ ᱦᱚᱪᱚ ᱠᱮᱫ ᱠᱚᱣᱟ, ᱱᱚᱣᱟ ᱫᱚᱯᱮ ᱪᱷᱤᱲᱟᱹᱣ ᱠᱮᱫᱟ᱾ ᱚᱠᱟᱨᱮ ᱦᱚᱲ ᱞᱮ ᱟᱹᱠᱷᱨᱤᱧ ᱠᱮᱫ ᱠᱚᱣᱟ? ᱡᱮ ᱦᱤᱞᱳᱜ ᱠᱚ ᱛᱷᱤᱭᱟᱹ ᱠᱚᱣᱟ ᱵᱟᱝ, ᱮᱱ ᱦᱤᱞᱳᱜ ᱠᱚ ᱵᱩᱡᱟ᱾ ᱢᱟᱱᱮ ᱢᱤᱫ ᱛᱷᱤᱭᱟᱹ ᱨᱮ ᱦᱟᱱᱟ ᱟᱨᱚᱵ ᱥᱟᱜᱚᱨ ᱨᱮᱠᱚ ᱧᱩᱨᱩᱜᱼᱟ᱾ ᱦᱳᱭ ᱫᱟ, ᱚᱠᱟᱨᱮ ᱦᱚᱲ ᱠᱚ ᱟᱹᱠᱷᱨᱤᱧ ᱠᱮᱫ ᱠᱚᱣᱟ? ᱚᱵᱷᱤᱡᱟᱱ ᱨᱮ ᱛᱤᱱᱟᱹᱜ ᱜᱟᱱ ᱢᱮᱱᱟᱜ ᱠᱚᱣᱟ ᱵᱟᱝ, ᱫᱤᱥᱩᱣᱟᱹ ᱴᱷᱮᱡ ᱡᱮ ᱦᱤᱞᱳᱜ ᱛᱷᱤᱭᱟᱹ ᱯᱮ ᱡᱚᱢᱟ, ᱟᱵᱚ ᱥᱟᱶᱛᱟ ᱫᱚ ᱪᱷᱮᱞᱮ ᱠᱷᱮᱞᱟ ᱫᱚ ᱵᱟᱝ ᱠᱟᱱᱟ᱾ ᱦᱮᱸ᱾ ᱵᱩᱡᱷᱟᱹᱣ? ᱤᱧᱟᱹᱜ ᱟᱢᱟᱜ ᱛᱷᱟᱭᱚᱭᱮᱫ ᱯᱮᱭᱟ ᱠᱚ ᱟᱨ ᱯᱮ ᱧᱤᱨ ᱦᱤᱡᱩᱜ ᱠᱟᱱᱟ, ᱡᱚᱠᱷᱚᱱ ᱫᱚ, ᱛᱚᱠᱷᱚᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱪᱩᱯᱪᱟᱯ ᱮ ᱛᱷᱤᱨ ᱠᱟᱱ᱾ ᱵᱷᱟᱨᱚᱛ ᱡᱟᱠᱟᱛ ᱧᱮᱞᱮᱫ ᱠᱚ᱾ ᱟᱡᱟᱜ ᱡᱟᱭᱜᱟ ᱨᱮᱜᱮ ᱢᱮᱱᱟᱭᱟ᱾ ᱡᱚᱛᱚ ᱴᱩᱠᱩ ᱥᱟᱢᱚᱨᱛᱷᱚ ᱢᱮᱱᱟᱜ ᱛᱟᱭᱟ, ᱛᱚᱛᱚ ᱴᱩᱠᱩᱭ ᱠᱟᱹᱢᱤ ᱠᱟᱱᱟ᱾ ᱦᱮᱸ? ᱴᱷᱤᱠ ᱟᱪᱷᱮ? ᱡᱟᱦᱟᱸ ᱛᱤᱱᱟᱹᱜ ᱥᱟᱯᱳᱨᱴ ᱛᱟᱦᱮᱱ ᱛᱟᱭᱟ, ᱩᱱᱟᱹᱜ ᱜᱮᱭ ᱠᱟᱹᱢᱤ ᱫᱟᱲᱮᱭᱟᱜᱼᱟ ᱥᱮ᱾ ᱥᱮ ᱚᱱᱟ ᱠᱷᱚᱱ ᱵᱟᱹᱲᱛᱤᱢ ᱠᱟᱹᱢᱤ ᱫᱟᱲᱮᱭᱟᱜᱼᱟ? ᱟᱯᱮ ᱞᱮᱠᱟᱛᱮ ᱦᱚᱲ ᱫᱟᱞ ᱦᱚᱲ ᱚᱠᱚᱭ ᱜᱚᱡ ᱠᱮᱫ ᱠᱚᱣᱟ? ᱚᱠᱚᱭ ᱦᱚᱲᱮ ᱜᱚᱡ ᱠᱮᱫ ᱠᱚᱣᱟ? ᱚ, ᱟᱢ ᱫᱚ ᱚᱱᱟ ᱛᱮᱜᱮ ᱛᱚ ᱮᱱᱟᱱ ᱠᱷᱚᱱ ᱢᱮᱱ ᱦᱩᱭᱩᱜ ᱠᱟᱱᱟ, ᱟᱢ ᱫᱚ ᱚᱱᱫᱷᱚ ᱵᱷᱚᱠᱛᱚ ᱠᱟᱱᱟᱢ, ᱵᱟᱢ ᱧᱮᱞ ᱧᱟᱢᱟ ᱱᱚᱣᱟ ᱠᱚᱫᱚ᱾ ᱚᱱᱟ ᱨᱮᱜᱮ ᱛᱚᱞᱮ ᱢᱮᱛᱟᱢ ᱟᱢ ᱡᱩᱫᱤ ᱩᱱᱟᱹᱜ ᱥᱚᱪᱮᱛᱚᱱ ᱟᱫᱢᱤ ᱠᱟᱱᱟᱢ, ᱛᱟᱦᱞᱮ ᱚᱠᱚᱭ ᱦᱚᱲᱮ ᱜᱚᱡ ᱠᱮᱫ ᱠᱚᱣᱟ ᱞᱟᱹᱭ ᱢᱮ᱾ ᱦᱳᱭ, ᱚᱱᱟ ᱜᱮᱛᱚᱧ ᱢᱮᱱᱫᱟ, ᱟᱢ ᱵᱟᱢ ᱵᱩᱡᱽ ᱫᱟᱲᱮᱭᱟᱜ ᱠᱟᱱᱟ ᱛᱚ᱾ ᱚᱱᱟ ᱜᱮᱛᱚᱧ ᱢᱮᱱᱫᱟ, ᱟᱢ ᱩᱱᱟᱹᱜ ᱡᱩᱫᱤ ᱥᱚᱪᱮᱛᱚᱱ ᱟᱫᱢᱤ ᱠᱟᱱᱟᱢ, ᱚᱠᱚᱭ ᱦᱚᱲᱮ ᱜᱚᱡ ᱦᱚᱪᱚ ᱠᱮᱫ ᱠᱚᱣᱟ, ᱚᱠᱟᱨᱮ ᱜᱚᱡ ᱮᱭᱟ, ᱪᱚᱯᱲᱟ ᱵᱞᱚᱠ ᱨᱮ ᱜᱩᱞᱤ ᱠᱮᱫ ᱠᱚᱫᱚ ᱠᱚ, ᱩᱱᱠᱩ ᱫᱚ ᱚᱠᱚᱭ ᱠᱟᱱᱟ ᱠᱚ? ᱯᱩᱞᱤᱥ ᱠᱚ ᱜᱩᱞᱤ ᱠᱮᱫ ᱠᱚᱣᱟ, ᱯᱩᱞᱤᱥ ᱠᱚ ᱜᱩᱞᱤ ᱠᱮᱫ ᱠᱚᱣᱟ, ᱢᱟᱯᱷᱤᱭᱟ ᱠᱚ ᱜᱩᱞᱤ ᱠᱮᱫ ᱠᱚᱣᱟ᱾ ᱱᱩᱭ ᱫᱚ ᱪᱮᱫᱟᱜ ᱠᱚ ᱜᱩᱞᱤ ᱦᱚᱪᱚ ᱠᱟᱱᱟ, ᱚᱱᱟᱢ ᱵᱟᱲᱟᱭᱟ? ᱚᱱᱟ ᱨᱮᱱᱟᱜ ᱠᱟᱨᱚᱱᱮᱢ ᱵᱟᱲᱟᱭᱟ? ᱟᱢ ᱡᱮ ᱚᱱᱫᱷᱚ ᱵᱷᱚᱠᱛᱚ, ᱟᱸᱡᱚᱢ ᱢᱮ, ᱚᱱᱫᱷᱚ ᱵᱷᱚᱠᱛᱚ ᱵᱟᱝ ᱠᱟᱱᱟᱢ ᱞᱟᱹᱭᱮᱫ ᱫᱚᱢ, ᱟᱢᱮᱢ ᱵᱟᱲᱟᱭᱟ ᱪᱮᱫᱟᱜ ᱠᱚ ᱜᱩᱞᱤ ᱠᱮᱫ ᱠᱚᱣᱟ, ᱚᱱᱟ ᱨᱮᱱᱟᱜ ᱠᱟᱨᱚᱱᱮᱢ ᱵᱟᱲᱟᱭᱟ ᱚᱸᱰᱮ? ᱞᱟᱹᱭ ᱢᱮ, ᱠᱟᱨᱚᱱᱮᱢ ᱵᱟᱲᱟᱭ ᱠᱷᱟᱱ ᱞᱟᱹᱭ ᱢᱮ᱾ ᱦᱮᱞᱳ, ᱦᱮᱞᱳ᱾ ᱦᱮᱸ, ᱦᱮᱞᱳ᱾ ᱢᱟ ᱞᱟᱹᱭ ᱢᱮ᱾ ᱟᱨ ᱦᱚᱲᱮ ᱜᱚᱡ ᱦᱚᱪᱚ ᱠᱮᱫ ᱠᱚᱣᱟ, ᱚᱠᱟᱨᱮ ᱜᱩᱞᱤ ᱦᱚᱪᱚᱭᱮᱫ ᱠᱚᱣᱟᱭ? ᱚᱠᱟᱨᱮ? ᱟᱨᱮ ᱵᱟᱵᱟ, ᱚᱸᱰᱮ ᱭᱟ 70 ᱞᱟᱠᱷ ᱴᱟᱠᱟ ᱦᱟᱛᱟᱣ᱾ ᱟᱢᱟᱜ ᱢᱮᱱ ᱛᱮᱜᱮ ᱦᱩᱭᱩᱜ ᱭᱟ, ᱩᱠᱩᱨ ᱯᱨᱚᱢᱟᱱ ᱩᱫᱩᱜ ᱢᱮ᱾ ᱦᱳᱭ, ᱯᱨᱚᱢᱟᱱ ᱫᱚ ᱚᱸᱰᱮᱱ ᱦᱚᱲ ᱜᱮᱠᱚ ᱞᱟᱹᱭᱫᱟ, ᱥᱮᱸᱜᱮᱞ ᱚᱵᱷᱤᱡᱟᱱ ᱨᱮᱱ ᱦᱚᱲ ᱜᱮᱠᱚ ᱞᱟᱹᱞᱟᱹᱭ ᱠᱟᱱᱟ ᱵᱷᱟᱹᱭ᱾ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱫᱚ ᱵᱟᱠᱚ ᱞᱟᱹᱞᱟᱹᱭ ᱠᱟᱱᱟ᱾ ᱚᱸᱰᱮ ᱫᱚ ᱥᱮᱸᱜᱮᱞ ᱚᱵᱷᱤᱡᱟᱱ ᱨᱮᱱ, ᱟᱸᱡᱚᱢ ᱢᱮ᱾ ᱚᱱᱟ ᱠᱟᱛᱷᱟ ᱡᱟᱦᱟᱸ ᱠᱚ ᱞᱟᱹᱭᱫᱟ, ᱚᱱᱟ ᱫᱚ ᱢᱟᱹᱡᱷᱤ ᱯᱟᱨᱜᱟᱱᱟ ᱨᱮᱱ ᱦᱚᱲ ᱜᱮ ᱚᱱᱟ ᱫᱚᱠᱚ ᱞᱟᱹᱭ ᱥᱤᱠᱷᱟᱹᱣ ᱟᱠᱟᱫ ᱠᱚᱣᱟ᱾ ᱵᱟᱵᱟ, ᱵᱟᱦ, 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 ᱵᱟᱦ᱾ ᱢᱟᱱᱮ ᱱᱤᱛᱚᱜ ᱫᱚ ᱫᱩᱨᱜᱟ ᱵᱟᱹᱵᱩ ᱫᱚ ᱢᱟᱹᱡᱷᱤ ᱯᱟᱨᱜᱟᱱᱟ ᱢᱚᱦᱚᱞ ᱜᱚᱫ ᱮᱱᱟ᱾ ᱮᱭᱟ, ᱱᱚᱣᱟ ᱫᱚ ᱥᱤᱱᱮᱢᱟ ᱞᱮᱠᱟ ᱛᱚᱯᱮ ᱵᱷᱟᱹᱭ, ᱱᱚᱣᱟ ᱫᱚ ᱨᱟᱡᱽᱱᱤᱛᱤ ᱯᱮ ᱠᱷᱮᱞᱮᱫ ᱫᱚ, ᱱᱤᱛᱚᱜ ᱫᱚᱯᱮ ᱫᱳᱥ, ᱱᱩᱠᱩ ᱫᱚᱯᱮ ᱫᱳᱥᱮᱫ ᱠᱚᱣᱟ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ᱾ ᱦᱮᱸ ᱛᱚ, ᱚᱱᱟ ᱜᱮᱛᱚᱧ ᱢᱮᱱᱫᱟ, ᱱᱚᱣᱟ ᱫᱚ ᱚᱸᱰᱮ ᱯᱩᱱᱭᱟᱹ ᱯᱩᱱᱭᱟᱹ ᱯᱩᱞᱤᱥ ᱠᱮᱢᱯ ᱢᱮᱱᱟᱜᱼᱟ, ᱪᱤᱠᱟᱹᱛᱮ ᱦᱚᱲ ᱠᱚ ᱜᱩᱞᱤ ᱠᱮᱫ ᱠᱚᱣᱟ? ᱵᱟ, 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 ᱵᱷᱤᱰᱤᱭᱳ ᱠᱚᱫᱚᱢ ᱧᱮᱞ ᱟᱠᱟᱫᱟ ᱥᱮ ᱵᱟᱝ? ᱜᱩᱞᱤ ᱠᱟᱛᱮ ᱠᱚ ᱡᱤᱨᱚ ᱡᱷᱚᱨᱚ ᱟᱠᱟᱱ ᱫᱚ᱾ ᱪᱤᱠᱟᱹᱛᱮᱠᱚ ᱤᱭᱟᱹ ᱠᱚᱣᱟ? ᱜᱩᱞᱤ ᱛᱮᱠᱚ ᱡᱤᱨᱚ ᱡᱷᱚᱨᱚ ᱟᱠᱟᱱ ᱫᱚ, ᱢᱟᱭᱟᱢ ᱡᱤᱨᱚ ᱡᱷᱚᱨᱚ ᱟᱠᱟᱱ ᱫᱚᱠᱚ᱾ ᱟᱫᱚ ᱟᱢ ᱚᱱᱟ ᱵᱷᱤᱰᱤᱭᱳ ᱫᱚᱢ ᱧᱮᱞ ᱟᱠᱟᱫᱟ ᱥᱮ ᱵᱟᱝ, ᱪᱚᱯᱲᱟ ᱵᱞᱚᱠ ᱨᱮᱱᱟᱜ? ᱧᱮᱞ ᱟᱠᱟᱫᱟᱹᱧ ᱛᱚ᱾ ᱟᱸᱡᱚᱢ ᱢᱮ, ᱚᱸᱰᱮ ᱢᱳᱦᱚᱱ ᱦᱟᱸᱥᱫᱟᱭ ᱢᱮᱱᱮᱫ ᱫᱚ, ᱢᱮᱱᱫᱟ ᱚᱸᱰᱮ ᱟᱞᱮ ᱫᱚ ᱚᱸᱰᱮ ᱤᱭᱟᱹ ᱵᱟᱝ ᱤᱭᱟᱹ ᱦᱚᱛᱮᱡ ᱛᱮ ᱟᱞᱮ ᱚᱸᱰᱮ ᱠᱷᱚᱱ ᱡᱷᱟᱱᱰᱟ ᱞᱮ ᱛᱩᱞᱟᱹᱣ ᱠᱮᱫᱟ᱾ ᱟᱫᱚ ᱪᱮᱫᱟᱜ ᱮ ᱛᱩᱞᱟᱹᱣ ᱠᱮᱫᱟ ᱚᱸᱰᱮ ᱡᱷᱟᱱᱰᱟ ᱚᱸᱰᱮ ᱠᱷᱚᱱᱟᱜ, ᱚᱱᱟ ᱫᱚ ᱵᱟᱢ ᱞᱟᱹᱭᱮᱫ ᱫᱚ᱾ ᱪᱮᱫᱟᱜ ᱛᱩᱞᱟᱹᱣ ᱠᱮᱫᱟ ᱚᱸᱰᱮ ᱠᱷᱚᱱᱟᱜ ᱡᱷᱟᱱᱰᱟ? ᱢᱳᱦᱚᱱ ᱦᱟᱸᱥᱫᱟ ᱢᱮᱱᱫᱟ ᱛᱩᱞᱟᱹᱣ ᱠᱮᱫᱟᱹᱧ, ᱪᱮᱫᱟᱜ ᱛᱩᱞᱟᱹᱣᱟ? ᱟᱫᱚ ᱚᱸᱰᱮ ᱨᱮᱱ ᱦᱚᱲ ᱠᱚ ᱢᱮᱱᱫᱟ, ᱟᱢᱟᱜ ᱫᱚ ᱫᱚᱨᱠᱟᱨ ᱵᱟᱹᱱᱩᱜ ᱛᱟᱢᱟ, ᱟᱢᱟᱜ ᱥᱚᱝᱜᱚᱴᱷᱚᱱ ᱫᱚ ᱟᱞᱮ ᱫᱚ᱾ ᱪᱮᱫᱟᱜ ᱵᱟᱭ ᱛᱩᱞᱟᱹᱣᱟ? ᱚᱠᱚᱭ ᱢᱮᱱᱮᱫ? ᱚᱠᱚᱭ ᱠᱚ ᱢᱮᱱᱫᱟ ᱟᱞᱮ ᱫᱚ ᱥᱮᱸᱜᱮᱞ ᱚᱵᱷᱤᱡᱟᱱ ᱨᱮᱱ ᱦᱚᱲ ᱠᱟᱱᱟᱞᱮ ᱟᱨ ᱚᱱᱠᱟ ᱚᱱᱠᱟ ᱤᱭᱟᱹ ᱠᱮᱫ ᱞᱮᱭᱟ, ᱟᱨᱮᱢ ᱢᱮᱱᱫᱟ ᱵᱟᱝ ᱠᱟᱱᱟᱞᱮ? ᱚᱸᱰᱮ ᱚᱱᱟ ᱡᱟᱦᱮᱨ ᱨᱮ ᱡᱟᱦᱟᱸ ᱡᱷᱟᱱᱰᱟ ᱚᱸᱰᱮ ᱠᱚ ᱨᱟᱹᱯᱩᱫ ᱟᱠᱟᱫᱟ, ᱡᱟᱦᱟᱸ ᱡᱷᱟᱱᱰᱟ ᱠᱚ ᱨᱟᱹᱯᱩᱫ ᱟᱠᱟᱫᱟ, ᱚᱱᱟ ᱡᱷᱟᱱᱰᱟ ᱥᱮᱸᱜᱮᱞ ᱚᱵᱷᱤᱡᱟᱱᱟᱜ ᱡᱷᱟᱱᱰᱟ ᱢᱮᱱᱟᱜᱼᱟ ᱚᱸᱰᱮ, ᱟᱨᱮᱢ ᱢᱮᱱᱫᱟ ᱵᱟᱝ ᱠᱟᱱᱟᱞᱮ? ᱟᱨ ᱮᱴᱟᱜ ᱴᱷᱮᱱᱟᱜ ᱡᱚᱛᱚ ᱡᱷᱟᱱᱰᱟᱭ ᱛᱩᱞᱟᱹᱣ ᱠᱮᱫᱟ᱾ ᱢᱚᱱᱟ ᱫᱚ ᱪᱮᱫᱟᱜ ᱛᱩᱞᱟᱹᱣ ᱠᱮᱫᱟ? ᱟᱸᱡᱚᱢ ᱢᱮ ᱜᱚᱝᱠᱮ, ᱱᱤᱛᱚᱜ ᱦᱚᱸ ᱚᱸᱰᱮᱱ ᱦᱚᱲ ᱜᱮ, ᱚᱸᱰᱮᱱ ᱦᱚᱲ ᱠᱚ ᱫᱟᱹᱵᱤᱭᱮᱫᱟ᱾ ᱩᱱᱤ ᱪᱤᱠᱟᱹᱛᱮ ᱵᱟᱠᱚ ᱪᱟᱞᱟᱜᱼᱟ? ᱟᱯᱚᱱ ᱱᱚᱣᱟ ᱫᱚ ᱟᱢ ᱯᱟᱨᱥᱚᱱᱟᱞᱤᱴᱤ ᱞᱟᱹᱜᱤᱫ ᱮᱢ ᱠᱚᱨᱟᱣ, ᱱᱚᱣᱟ ᱫᱚ ᱵᱟᱭ ᱠᱚᱨᱟᱣᱟ᱾ ᱱᱚᱣᱟ ᱫᱚ ᱢᱤᱫᱴᱮᱱ ᱥᱤᱥᱴᱮᱢ ᱢᱤᱫᱴᱮᱱ ᱢᱮᱱᱟᱜᱼᱟ, ᱢᱤᱫᱴᱮᱱ ᱥᱚᱝᱜᱚᱴᱷᱚᱱ ᱨᱮ᱾ ᱟᱪᱪᱷᱟ, ᱚᱱᱟ ᱠᱷᱟᱹᱛᱤᱨ ᱛᱮ ᱠᱩᱞᱤ ᱥᱚᱝᱜᱚᱴᱷᱚᱱ ᱨᱮᱱᱟᱜ ᱥᱤᱥᱴᱮᱢ ᱦᱤᱥᱟᱹᱵ ᱛᱮ ᱵᱟᱢ ᱪᱟᱞᱟᱜᱼᱟ, ᱦᱮᱸ, ᱛᱚ ᱪᱮᱫᱟᱜ ᱵᱟᱝ? ᱥᱤᱥᱴᱮᱢ ᱫᱚ 70 ᱞᱟᱠᱷ ᱴᱟᱠᱟ ᱢᱮᱱᱟᱜᱼᱟ, ᱵᱟᱝ ᱥᱮ? ᱥᱤᱥᱴᱮᱢ ᱫᱚ 70 ᱞᱟᱠᱷ ᱴᱟᱠᱟ᱾ ᱚᱱᱟ ᱫᱚ ᱟᱢ ᱵᱟᱵᱟᱭ ᱮᱢ ᱦᱚᱴᱚᱣᱟᱜ ᱠᱚ ᱛᱟᱦᱮᱱᱟ 70 ᱞᱟᱠᱷ ᱴᱟᱠᱟ᱾ ᱟᱸᱡᱚᱢ, ᱮᱭ ᱨᱳᱦᱟᱱ ᱵᱟᱹᱵᱩ, ᱟᱸᱡᱚᱢ, ᱟᱞᱮ ᱫᱚ ᱯᱨᱚᱢᱟᱱ ᱪᱷᱟᱲᱟ ᱵᱟᱞᱮ ᱨᱚᱲᱟ, ᱡᱩᱠᱛᱤ ᱪᱷᱟᱲᱟ ᱞᱮ ᱨᱚᱲᱟ᱾ ᱟᱫᱚ ᱱᱚᱜᱼᱚ ᱱᱚᱝᱠᱟ ᱤᱧ ᱦᱚᱸᱛᱚ ᱚᱱᱟ ᱜᱮᱛᱚᱧ ᱠᱷᱚᱡᱚᱜ ᱠᱟᱱᱟ᱾ ᱟᱢ ᱫᱚ ᱟᱸᱡᱚᱢ ᱢᱮ, ᱱᱩᱭ ᱴᱷᱮᱱ ᱡᱩᱫᱤ, ᱦᱮᱸ, ᱟᱪᱪᱷᱟ, ᱯᱨᱚᱢᱟᱱ, ᱴᱷᱤᱠ ᱟᱪᱷᱮ, ᱴᱷᱤᱠ ᱟᱪᱷᱮ᱾ ᱫᱩᱨᱜᱟ ᱵᱟᱹᱵᱩ, ᱟᱸᱡᱚᱢ ᱢᱮ, ᱫᱩᱨᱜᱟ ᱵᱟᱹᱵᱩ ᱟᱹᱜᱩ ᱠᱟᱛᱮ ᱫᱩᱨᱜᱟ ᱵᱟᱹᱵᱩᱣᱟᱜ ᱢᱚᱪᱟ ᱠᱷᱚᱱ ᱜᱮ ᱟᱞᱮ ᱯᱨᱚᱢᱟᱱ ᱞᱮ ᱠᱟᱱᱟ᱾ ᱟᱨ ᱫᱩᱨᱜᱟ ᱵᱟᱹᱵᱩ ᱱᱤᱛᱚᱜ ᱠᱚ ᱚᱥᱤᱠᱟᱹᱨᱮ ᱠᱟᱱᱟ᱾ ᱫᱩᱨᱜᱟ ᱵᱟᱹᱵᱩ ᱯᱮ ᱞᱟᱹᱭᱫᱟ ᱥᱮᱸᱜᱮᱞ ᱚᱵᱷᱤᱡᱟᱱ ᱨᱤᱱᱤᱡ ᱵᱟᱝ ᱠᱟᱱᱟ, ᱟᱨ ᱩᱱᱤ ᱫᱩᱨᱜᱟ ᱵᱟᱹᱵᱩ ᱜᱮ ᱛᱮᱦᱮᱧ ᱫᱤᱨᱜᱷᱚ ᱫᱤᱱ ᱚᱸᱰᱮ ᱠᱟᱹᱢᱤ ᱠᱮᱫᱟᱭ᱾ ᱪᱮᱫ ᱞᱮᱠᱟ ᱨᱟᱡᱽᱱᱤᱛᱤ ᱞᱮᱠᱟ ᱢᱟᱱᱮ ᱵᱟᱯᱮ ᱠᱟᱹᱢᱤ ᱠᱟᱱᱟ, ᱚᱱᱟ ᱫᱚ ᱥᱤᱱᱮᱢᱟ ᱞᱮᱠᱟ ᱯᱮ ᱠᱚᱨᱟᱣᱮᱫ ᱫᱚ᱾ ᱟᱨ ᱞᱚᱥᱟ ᱦᱩᱭᱩᱜ ᱠᱟᱱᱟ ᱥᱮᱸᱜᱮᱞ ᱯᱟᱨᱜᱟᱱᱟ ᱚᱱᱟ ᱡᱮᱞᱟ ᱨᱮ᱾ ᱟᱥᱚᱞ ᱵᱮᱯᱟᱨ ᱫᱚ ᱦᱩᱭᱩᱜ ᱠᱟᱱᱟ, ᱫᱩᱨᱜᱟ ᱢᱩᱨᱢᱩ ᱫᱚ ᱩᱱᱤ ᱫᱚ ᱟᱡ ᱜᱮᱛᱚ ᱚᱸᱰᱮ ᱤᱭᱟᱹ ᱠᱮᱫ, ᱦᱟᱭᱡᱮᱠ ᱠᱮᱫ ᱞᱮᱭᱟ ᱥᱮ᱾ ᱦᱮᱸ ᱛᱚ, ᱟᱫᱚ ᱠᱟᱹᱢᱤᱭᱟᱹ ᱠᱟᱱᱟᱭ ᱥᱮ ᱵᱟᱝ? ᱡᱟᱦᱟᱸᱭ ᱦᱟᱭᱡᱮᱠ ᱠᱮᱫ ᱜᱮ ᱯᱮᱭᱟ, ᱟᱯᱮ ᱟᱸᱡᱚᱢ ᱯᱮᱥᱮ, ᱟᱯᱮ ᱦᱟᱭᱡᱮᱠ ᱠᱮᱫ ᱯᱮ ᱟᱨ ᱚᱱᱟ ᱨᱤᱡᱟᱭᱤᱱ ᱠᱚ ᱮᱢᱟ ᱥᱮ ᱠᱳᱢᱯᱟᱱᱤ ᱤᱭᱟᱹ ᱠᱷᱚᱡ ᱫᱚ᱾ ᱪᱮᱫ ᱮ ᱦᱟᱭᱡᱮᱠ ᱠᱮᱫ ᱯᱮᱭᱟ? ᱪᱮᱫ ᱮ ᱦᱟᱭᱡᱮᱠ ᱠᱮᱫ ᱯᱮᱭᱟ? ᱦᱮᱸ? ᱩᱱᱤ ᱵᱟᱭ ᱵᱟᱛᱟᱣ ᱫᱟ ᱛᱚ, ᱥᱚᱝᱜᱚᱴᱷᱚᱱ ᱨᱮᱱᱟᱜ ᱱᱤᱭᱚᱢ ᱠᱟᱹᱱᱩᱱ ᱠᱚ, ᱟᱭᱰᱤᱭᱳᱞᱚᱡᱤ ᱠᱚ᱾ ᱚᱠᱟᱴᱟᱜ ᱱᱤᱭᱚᱢ ᱠᱟᱹᱱᱩᱱ ᱵᱟᱭ ᱵᱟᱛᱟᱣ ᱮᱫᱟ? ᱢᱮᱱᱟᱜᱼᱟ ᱚᱱᱟ ᱫᱚ, ᱚᱱᱟ ᱫᱚ ᱥᱚᱝᱜᱚᱴᱷᱚᱱ ᱨᱮᱱᱟᱜ ᱢᱮᱱᱟᱜᱼᱟ᱾ ᱟᱨ ᱚᱸᱰᱮ ᱫᱚ ᱟᱵᱚ ᱫᱚ ᱩᱱᱠᱩ ᱫᱚ ᱵᱚᱱ ᱞᱟᱜᱟ ᱠᱚᱣᱟ, ᱚᱱᱟ 15 ᱮᱠᱚᱨ ᱡᱟᱭᱜᱟ ᱠᱚ ᱮᱢᱚᱜᱼᱟ, ᱚᱱᱟ 10 ᱮᱠᱚᱨ ᱫᱚ ᱩᱱᱠᱩ ᱵᱚᱱ ᱮᱢᱟ ᱠᱚᱣᱟ, ᱟᱨ 5 ᱮᱠᱚᱨ ᱫᱚ ᱚᱱᱟ ᱥᱮᱸᱜᱮᱞ ᱚᱵᱷᱤᱡᱟᱱᱟᱜ ᱡᱟᱭᱜᱟ ᱵᱚᱱ ᱫᱚᱦᱚᱭᱟ᱾ ᱚᱱᱟ ᱜᱮ ᱥᱚᱨᱛᱚ ᱛᱟᱦᱮᱸ ᱠᱟᱱᱟ᱾ ᱥᱚᱨᱛᱚ ᱛᱚ ᱚᱱᱟ᱾ ᱦᱮᱸ, ᱟᱫᱚ ᱩᱱᱠᱩᱣᱟᱜ ᱡᱟᱦᱟᱸ ᱥᱚᱨᱛᱚᱭ ᱞᱟᱹᱭᱫᱟ, ᱥᱚᱨᱛᱚ ᱫᱚ ᱱᱤᱭᱟᱹ ᱜᱮ ᱡᱮ ᱢᱤᱫᱴᱟᱝ ᱟᱥᱟ ᱨᱮᱱᱟᱜ ᱥᱚᱨᱛᱚ ᱢᱮᱱᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ᱾ ᱟᱫᱚ ᱥᱚᱨᱛᱚ ᱫᱚ ᱱᱤᱭᱟᱹ ᱜᱮ ᱛᱟᱦᱮᱸ ᱠᱟᱱᱟ ᱡᱮ ᱱᱚᱣᱟ ᱠᱚ ᱯᱨᱚᱛᱤᱵᱟᱫ ᱵᱟᱝ ᱜᱟᱱᱚᱜᱼᱟ, ᱴᱟᱠᱟ ᱵᱚᱱ ᱢᱟᱹᱨᱟ, ᱚᱸᱰᱮᱱ ᱠᱚ ᱦᱚᱲ ᱵᱚᱱ ᱫᱟᱞ ᱦᱚᱪᱚ ᱠᱚᱣᱟ, ᱦᱮᱸ, ᱟᱨ ᱱᱚᱣᱟ ᱠᱚ ᱯᱨᱚᱛᱤᱵᱟᱫ ᱵᱟᱝ ᱜᱟᱱᱚᱜᱼᱟ᱾ ᱟᱫᱚ ᱚᱱᱮ ᱚᱱᱟ ᱥᱚᱨᱛᱚ ᱜᱮ ᱛᱟᱦᱮᱸ ᱠᱟᱱᱟ᱾ ᱟᱫᱚ ᱚᱱᱮ ᱚᱱᱟ ᱥᱚᱨᱛᱚ ᱜᱮ ᱟᱵᱚ ᱩᱱᱠᱩ ᱡᱟᱦᱟᱸᱭ ᱫᱩᱨᱜᱟ ᱵᱟᱹᱵᱩ ᱥᱮ ᱩᱱᱠᱩ ᱡᱟᱦᱟᱸᱭ ᱢᱮᱱᱟᱜ ᱠᱚᱣᱟ, ᱩᱱᱠᱩ ᱚᱱᱟ ᱥᱚᱨᱛᱚ ᱵᱟᱝ ᱠᱚ ᱯᱟᱞᱚᱱ ᱟᱠᱟᱫ ᱛᱮ ᱩᱱᱠᱩ ᱫᱚᱠᱚ ᱵᱚᱦᱤᱥᱠᱟᱨ ᱟᱠᱟᱫ ᱠᱚᱣᱟ᱾ ᱦᱳᱭ᱾ ᱮᱭ ᱨᱳᱢᱟᱱ ᱵᱟᱹᱵᱩ, ᱟᱸᱡᱚᱢ ᱢᱮ, ᱫᱩᱨᱜᱟ ᱵᱟᱹᱵᱩ ᱱᱤᱛᱚᱜ ᱟᱯᱮ ᱯᱮ ᱚᱥᱤᱠᱟᱹᱨ ᱠᱟᱱᱟ᱾ ᱢᱮᱱᱠᱷᱟᱱ ᱫᱩᱨᱜᱟ ᱵᱟᱹᱵᱩ ᱟᱡ ᱥᱮᱸᱜᱮᱞ ᱚᱵᱷᱤᱡᱟᱱ ᱨᱤᱱᱤᱡ ᱠᱟᱹᱢᱤᱭᱟᱹ ᱠᱟᱱᱟᱭ᱾ ᱥᱮᱸᱜᱮᱞ ᱯᱟᱨᱜᱟᱱᱟ ᱠᱟᱱᱟᱭ ᱢᱤᱫ ᱦᱚᱲ, ᱟᱨ ᱢᱤᱫ ᱦᱚᱲ ᱚᱠᱚᱭ ᱠᱟᱱᱟᱭ ᱩᱱᱤ ᱤᱭᱟᱹ ᱱᱟᱜ? ᱞᱚᱥᱟ ᱠᱟᱱᱟᱭ ᱯᱟᱨᱜᱟᱱᱟ᱾ ᱞᱚᱥᱟ ᱠᱟᱱᱟᱭ᱾ ᱛᱟᱦᱞᱮ ᱱᱩᱜᱼᱩ ᱱᱩᱠᱩ ᱠᱚ ᱛᱮᱦᱮᱧ ᱟᱯᱮᱭᱟᱜ ᱠᱟᱛᱷᱟ ᱢᱚᱛᱚ ᱵᱤᱨᱳᱫᱷ ᱡᱚᱠᱷᱚᱱ ᱜᱮ ᱱᱩᱠᱩ ᱴᱟᱠᱟ ᱨᱮᱱᱟᱜ ᱚᱝᱠᱚ ᱦᱮᱡ ᱮᱱᱟ, ᱩᱱ ᱥᱚᱢᱚᱭ, ᱚᱱᱟ ᱫᱚ ᱟᱞᱮᱭᱟᱜ ᱠᱟᱛᱷᱟ ᱫᱚ ᱵᱟᱝ ᱠᱟᱱᱟ, ᱟᱸᱡᱚᱢ ᱢᱮ, ᱵᱷᱟᱜᱮ ᱪᱮᱦᱨᱟ ᱟᱸᱡᱚᱢ ᱢᱮ᱾ ᱱᱚᱣᱟ ᱫᱚ ᱤᱧᱟᱹᱜ ᱠᱟᱛᱷᱟ ᱦᱚᱸ ᱵᱟᱝ ᱠᱟᱱᱟ ᱟᱨ ᱱᱤᱥᱟ ᱠᱚᱨᱟᱜ ᱦᱚᱸ ᱵᱟᱝ ᱠᱟᱱᱟ᱾ ᱱᱚᱣᱟ ᱠᱟᱛᱷᱟ ᱫᱚ ᱦᱩᱭᱩᱜ ᱠᱟᱱᱟ ᱫᱩᱨᱜᱟᱹ ᱵᱟᱹᱵᱩᱣᱟᱜ᱾ ᱡᱟᱦᱟᱸᱭ ᱫᱩᱨᱜᱟᱹ ᱵᱟᱹᱵᱩ ᱫᱚ, ᱩᱱᱤ ᱫᱚ ᱥᱮᱸᱜᱮᱞ ᱚᱵᱷᱤᱡᱟᱱ ᱨᱤᱱᱤᱡ ᱠᱟᱱᱟᱭ᱾ ᱛᱟᱦᱞᱮ ᱩᱱᱤ ᱫᱩᱨᱜᱟᱹ ᱵᱟᱹᱵᱩ ᱡᱚᱠᱷᱚᱱ ᱟᱡ ᱮ ᱱᱚᱰᱮ ᱞᱟᱹᱭᱫᱟ, ᱱᱚᱣᱟ ᱫᱟᱹᱵᱤᱭᱮᱫᱟ ᱡᱮ ᱱᱩᱠᱩ ᱠᱚ ᱯᱩᱭᱥᱟᱹ ᱢᱤᱫᱴᱮᱱ ᱚᱲᱟᱜ ᱨᱮ ᱢᱤᱫᱴᱟᱝ ᱰᱤᱞ ᱠᱮᱫᱟ ᱠᱚ, ᱡᱟᱦᱟᱸ ᱫᱚ 70 ᱞᱟᱠᱷ ᱴᱟᱠᱟ ᱨᱮᱱᱟᱜ ᱢᱤᱫᱴᱟᱝ ᱵᱮᱯᱟᱨ ᱠᱟᱱᱟ, ᱚᱱᱟᱨᱮ ᱟᱞᱮ ᱵᱟᱞᱮ ᱢᱚᱛ ᱞᱮᱫᱟ᱾ ᱟᱪᱪᱷᱟ, ᱚᱱᱟ ᱱᱤᱭᱮ ᱢᱳᱦᱚᱱ ᱦᱟᱸᱥᱫᱟ ᱱᱤᱛᱚᱜ ᱦᱚᱸ ᱵᱷᱤᱰᱤᱭᱳ ᱪᱮᱫᱟᱜ ᱵᱟᱭ ᱟᱲᱟᱜ ᱞᱮᱫᱟ? ᱚᱱᱟ ᱛᱚ ᱤᱭᱟᱹ ᱫᱩᱨᱜᱟᱹᱭ ᱟᱲᱟᱜᱟ ᱛᱚ᱾ ᱮᱭᱟ, ᱫᱩᱨᱜᱟᱹ ᱫᱚ ᱵᱟᱝ, ᱫᱩᱨᱜᱟᱹ ᱢᱟᱭ ᱞᱟᱹᱭ ᱮᱫᱟ ᱡᱮ ᱟᱯᱮ ᱯᱮ ᱰᱤᱞ ᱟᱠᱟᱫᱟ᱾ ᱟᱢ ᱡᱟᱦᱟᱸ ᱢᱳᱦᱚᱱ ᱦᱟᱸᱥᱫᱟᱢ ᱥᱟᱯᱳᱨᱴ ᱟᱭ ᱠᱟᱱᱟ᱾ ᱩᱱᱤ ᱫᱚ ᱢᱮᱱ ᱫᱟᱲᱮᱭᱟᱜᱼᱟ ᱠᱤ? ᱢᱮᱱ ᱫᱟ᱾ ᱟᱡ ᱮ ᱛᱟᱦᱮᱸ ᱠᱟᱱᱟ ᱠᱷᱩᱫ, ᱟᱨᱚ ᱞᱟᱹᱭ ᱫᱟ ᱯᱨᱚᱢᱟᱱ ᱛᱟᱢ᱾ ᱪᱮᱫᱟᱜ ᱵᱟᱭ ᱢᱮᱱ ᱫᱟᱲᱮᱭᱟᱜᱼᱟ? ᱛᱟᱦᱚᱞᱮ ᱯᱨᱚᱢᱟᱱ ᱛᱚ ᱩᱫᱩᱜ ᱞᱟᱜᱟᱜᱼᱟ᱾ ᱯᱨᱚᱢᱟᱱ ᱫᱚ ᱟᱡ ᱮ ᱛᱟᱦᱮᱸ ᱠᱟᱱ ᱫᱚ, ᱟᱡ ᱮ ᱞᱟᱹᱭ ᱫᱚ ᱤᱧ ᱦᱚᱧ ᱛᱟᱦᱮᱸ ᱠᱟᱱᱟ ᱚᱱᱟ ᱜᱟᱞᱢᱟᱨᱟᱣ ᱨᱮ᱾ ᱟᱭᱟᱜ ᱢᱮᱫ ᱥᱟᱢᱟᱝ ᱨᱮ ᱦᱩᱭᱩᱜᱼᱟ, ᱟᱢ ᱪᱤᱠᱟᱹᱛᱮ ᱦᱚᱲᱮᱢ ᱯᱟᱹᱛᱭᱟᱹᱣ ᱦᱚᱪᱚ ᱫᱟᱲᱮᱭᱟᱠᱚᱣᱟ? ᱤᱧ ᱡᱩᱫᱤᱧ ᱢᱮᱛᱟᱢᱟ, ᱟᱢ ᱵᱟᱹᱵᱩ ᱫᱤᱠᱩ ᱠᱚ ᱟᱸᱜᱤᱨ ᱠᱟᱱᱟ, ᱟᱢ ᱪᱤᱠᱟᱹᱛᱮᱢ ᱯᱟᱹᱛᱭᱟᱹᱜᱼᱟ? ᱟᱪᱪᱷᱟ, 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 ᱵᱟᱦ, ᱵᱷᱟᱜᱮ ᱯᱮ, ᱠᱚৌᱥᱚᱞ ᱫᱚ ᱵᱷᱟᱜᱮ ᱯᱮ ᱜᱟᱱ ᱠᱟᱫᱟ ᱵᱷᱟᱹᱭ, ᱟᱸᱡᱚᱢ ᱢᱮ, ᱠᱚৌᱥᱚᱞ ᱫᱚ ᱵᱷᱟᱜᱮ ᱯᱮ ᱜᱟᱱ ᱠᱟᱫᱟ᱾ ᱟᱞᱮ ᱢᱟᱛᱚᱞᱮ ᱢᱮᱱᱮᱫ ᱜᱮ, ᱟᱢ ᱡᱩᱫᱤ ᱩᱱᱤ ᱢᱮᱫ ᱛᱮᱢ ᱧᱮᱞ ᱟᱠᱟᱫᱮᱭᱟ, ᱦᱮᱸ᱾ ᱟᱢ ᱡᱚᱛᱚ ᱥᱟᱭᱤᱱ ᱥᱚᱢᱚᱭ ᱴᱟᱠᱟ ᱦᱟᱛᱟᱣ ᱥᱚᱢᱚᱭ ᱧᱮᱞ, ᱟᱢ ᱫᱚ ᱠᱮᱥ ᱢᱮ᱾ ᱨᱚᱯᱷᱟ ᱡᱚᱠᱷᱚᱱ ᱦᱩᱭ ᱠᱟᱱᱟ, ᱨᱚᱯᱷᱟ ᱫᱚᱯᱷᱟ, ᱩᱱ ᱫᱚᱭ ᱛᱟᱦᱮᱸ ᱠᱟᱱᱟ᱾ ᱢᱮᱱᱠᱷᱟᱱ ᱴᱟᱠᱟ ᱡᱚᱠᱷᱚᱱ ᱠᱚ ᱥᱟᱵ ᱠᱟᱫᱟ, ᱩᱱ ᱠᱤ ᱟᱢ ᱫᱚ ᱵᱷᱤᱰᱤᱭᱳ ᱠᱮᱢᱮᱨᱟ ᱟᱛᱮ ᱢᱮᱛᱟᱢᱟᱭ, "ᱫᱮᱞᱟ ᱴᱟᱠᱟ ᱮᱢᱤᱧ ᱢᱮ, ᱱᱟᱜ ᱤᱧ ᱛᱩᱞᱟᱹᱣ ᱮᱫᱟ, ᱦᱤᱡᱩᱜ ᱢᱮ"? ᱦᱮᱸᱛᱚ, ᱟᱢ ᱡᱚᱠᱷᱚᱱ ᱰᱤᱞ ᱦᱩᱭᱩᱜ ᱠᱟᱱᱟ, ᱛᱚᱠᱷᱚᱱ ᱰᱤᱞ ᱨᱮᱫᱚ ᱠᱚ ᱥᱟᱭᱤᱱᱮᱫ ᱜᱮᱭᱟ ᱠᱚ ᱥᱮ ᱟᱠᱚ ᱫᱚ? ᱟᱸᱡᱚᱢ ᱢᱮ, ᱩᱱᱤ ᱛᱟᱦᱮᱸ ᱠᱟᱱᱟ, ᱱᱩᱭ ᱯᱨᱚᱛᱤᱵᱟᱫ ᱠᱟᱫᱟᱭ, ᱩᱱᱤ ᱯᱨᱚᱛᱤᱵᱟᱫ ᱠᱟᱫᱟ, ᱚᱱᱟᱢ ᱵᱟᱲᱟᱭᱟ? ᱟᱢ ᱡᱩᱫᱤ ᱡᱚᱠᱷᱚᱱ ᱟᱢ ᱛᱚᱢ ᱵᱩᱡᱮᱫ ᱜᱮᱭᱟ ᱡᱮ ᱱᱩᱠᱩ ᱠᱚ ᱰᱤᱞ ᱮᱫᱟ ᱠᱚ ᱴᱟᱠᱟ ᱨᱮᱱᱟᱜ, ᱦᱮᱸ᱾ ᱚᱱᱟ ᱥᱚᱢᱵᱚᱱᱫᱷᱮ ᱛᱮ ᱟᱢ ᱛᱚ ᱛᱷᱟᱱᱟ ᱨᱮᱢ FIR ᱫᱟᱲᱮᱭᱟᱜ ᱠᱮᱭᱟ ᱥᱮ? ᱯᱨᱚᱛᱤᱵᱟᱫ ᱠᱟᱫᱟᱭ, ᱯᱨᱚᱛᱤᱵᱟᱫ ᱠᱟᱫᱟᱭ, ᱥᱚᱝᱜᱚᱴᱷᱚᱱ ᱨᱮ ᱯᱨᱚᱛᱤᱵᱟᱫ ᱠᱟᱫᱟᱭ᱾ ᱦᱮᱸ? ᱛᱚ ᱛᱷᱟᱱᱟ, ᱠᱷᱟᱹᱞᱤ ᱛᱷᱟᱱᱟᱢ ᱟᱹᱜᱩ ᱠᱮᱫ ᱫᱚ, ᱛᱷᱟᱱᱟ ᱨᱮ ᱫᱚ ᱪᱮᱫ FIR ᱟᱢ ᱞᱟᱹᱭᱟᱹᱧ ᱢᱮᱥᱮ? ᱡᱟᱦᱟᱸᱭ ᱦᱚᱲ, ᱟᱸᱡᱚᱢ ᱢᱮ, ᱡᱟᱦᱟᱸᱭ ᱟᱢ ᱞᱮᱠᱟ, ᱤᱧ ᱪᱮᱫ ᱤᱧ ᱞᱟᱹᱞᱟᱹᱭ ᱠᱟᱱᱟ ᱚᱱᱟ ᱯᱳᱭᱞᱳ ᱟᱸᱡᱚᱢ ᱢᱮ ᱵᱮᱥ ᱪᱮᱦᱨᱟ᱾ ᱟᱢ ᱫᱚ ᱛᱷᱟᱱᱟ ᱨᱮᱱᱟᱜ ᱫᱚ ᱯᱚᱨᱮ ᱠᱟᱛᱷᱟ ᱦᱤᱡᱩᱜ ᱠᱟᱱᱟ, ᱛᱷᱟᱱᱟ ᱨᱮ ᱛᱮᱦᱮᱧ ᱠᱮᱥᱟ ᱵᱟᱭ ᱥᱮ ᱯᱚᱨᱮ ᱨᱮᱱᱟᱜ ᱠᱟᱛᱷᱟ ᱠᱟᱱᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱥᱚᱝᱜᱚᱴᱷᱚᱱ ᱟᱡ ᱮ ᱵᱤᱥᱥᱟᱹᱥᱟᱭ ᱠᱟᱱᱟ, ᱯᱟᱹᱛᱭᱟᱹᱣᱟᱭ ᱠᱟᱱᱟ, ᱩᱱᱤ ᱜᱮᱛᱚᱭ ᱢᱮᱛᱟᱭᱟ ᱯᱳᱭᱞᱳ᱾ ᱛᱟᱦᱞᱮ ᱩᱱᱤ ᱢᱮᱱ ᱟᱠᱟᱫᱮᱭᱟ, ᱞᱟᱹᱭᱫᱟ, "ᱱᱚᱣᱟ ᱫᱚ ᱵᱟᱹᱲᱤᱡ ᱦᱩᱭᱩᱜ ᱠᱟᱱᱟ, ᱱᱚᱣᱟ ᱫᱚ ᱵᱟᱝ ᱜᱟᱱᱚᱜᱼᱟ, ᱤᱧ ᱨᱮᱱ ᱟᱨᱚ ᱠᱚᱢᱤᱴᱤ ᱢᱮᱱᱟᱜ ᱠᱚᱛᱤᱧᱟ, ᱤᱧ ᱨᱮᱱ ᱵᱞᱚᱠ ᱨᱮᱱ ᱦᱮᱱᱟᱜ ᱠᱚᱛᱤᱧᱟ᱾" ᱠᱤᱱᱛᱩ ᱩᱱ ᱥᱚᱢᱚᱭ ᱱᱩᱠᱩ ᱠᱚ ᱪᱤᱠᱟᱹ ᱟᱠᱟᱫ ᱠᱚᱣᱟ? ᱵᱚᱦᱤᱥᱠᱟᱨ ᱠᱮᱫ ᱠᱚᱣᱟ ᱠᱚ᱾ ᱡᱚᱱᱟᱞ ᱠᱚᱢᱤᱴᱤ ᱛᱮ ᱱᱩᱠᱩ ᱪᱚᱯᱲᱟ ᱵᱞᱚᱠ ᱨᱮᱱ ᱠᱚ ᱵᱚᱦᱤᱥᱠᱟᱨ ᱠᱮᱫ ᱠᱚᱣᱟ᱾ ᱚᱱᱟ ᱜᱟᱞᱢᱟᱨᱟᱣ ᱨᱮ 15-16 ᱡᱚᱱ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱟᱸᱡᱚᱢ ᱢᱮ, ᱱᱚᱣᱟ ᱠᱟᱛᱷᱟ ᱛᱮᱜᱮ᱾ ᱪᱮᱫ? ᱢᱮᱱᱫᱟᱹᱧ, ᱚᱱᱟ ᱜᱟᱞᱢᱟᱨᱟᱣ ᱨᱮ 15-16 ᱡᱚᱱ ᱦᱚᱲ ᱠᱚ ᱛᱟᱦᱮᱸ ᱠᱟᱱᱟ, ᱠᱤᱱᱛᱩ ᱫᱩᱨᱜᱟᱹ ᱜᱮ ᱢᱮᱱᱫᱟ ᱪᱮᱫᱟᱜ, ᱵᱟᱹᱠᱤ ᱦᱚᱲ ᱪᱮᱫᱟᱜ ᱵᱟᱠᱚ ᱢᱮᱱᱫᱟ? ᱡᱚᱛᱚ ᱜᱮᱛᱚ ᱠᱚ ᱞᱟᱹᱭᱫᱟ᱾ ᱟᱨᱮ ᱵᱟᱵᱟ, ᱞᱚᱯᱯᱟ ᱦᱚᱸ ᱥᱟᱠᱮᱲ ᱛᱚ᱾ ᱡᱚᱛᱚ ᱜᱮᱛᱚ ᱠᱚ ᱞᱟᱹᱭᱫᱟ᱾ ᱢᱤᱫᱴᱮᱡ ᱠᱟᱛᱷᱟ ᱤᱧ ᱢᱮᱱᱫᱟ, ᱡᱩᱫᱤ ᱚᱸᱰᱮ ᱡᱩᱫᱤ ᱚᱱᱟ ᱠᱚ ᱯᱨᱚᱛᱤᱵᱟᱫ ᱠᱮᱫᱟ ᱠᱚ, ᱡᱚᱠᱷᱚᱱ ᱚᱱᱟ ᱢᱤᱴᱤᱝ ᱨᱮ ᱵᱟᱝ ᱯᱷᱚᱭᱥᱟᱞᱟ ᱞᱮᱱᱟ, ᱯᱨᱚᱛᱤᱵᱟᱫ ᱠᱮᱫᱟ ᱠᱚ, ᱪᱤᱠᱟᱹᱛᱮ ᱴᱟᱠᱟᱭ ᱮᱢ ᱜᱚᱫ ᱟᱢᱟ? ᱥᱚᱥᱛᱟ ᱠᱟᱱᱟ ᱥᱮ ᱪᱮᱫ ᱴᱟᱠᱟ? ᱟᱢ ᱫᱚ ᱟᱢ ᱞᱮᱠᱟ ᱫᱚ ᱥᱟᱹᱨᱤ ᱜᱮ, ᱡᱚᱱᱟᱞ ᱠᱚᱢᱤᱴᱤ ᱯᱚᱭᱥᱟ ᱠᱚ ᱦᱟᱛᱟᱣ ᱮᱫᱟ ᱟᱨ ᱱᱩᱠᱩ ᱫᱚ ᱵᱞᱚᱠ ᱠᱟᱱᱟ ᱠᱚ᱾ ᱱᱚᱣᱟ ᱵᱩᱡᱽ ᱦᱩᱭᱩᱜ ᱛᱟᱢᱟ᱾ ᱡᱟᱦᱟᱸ ᱵᱞᱚᱠ ᱨᱮ, ᱟᱸᱡᱚᱢ ᱢᱮ᱾ ᱵᱞᱚᱠ ᱨᱮᱱ ᱫᱚ, ᱵᱞᱚᱠ ᱨᱮᱫᱚ ᱥᱚᱨᱡᱚᱢᱤᱱ ᱨᱮ ᱢᱮᱱᱟᱜ ᱠᱚᱣᱟ ᱥᱮ? ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱵᱟᱝ ᱜᱚ, ᱵᱞᱚᱠ ᱨᱮᱱ ᱢᱟᱠᱚ ᱵᱤᱫᱟᱹ ᱠᱮᱫ ᱠᱚ, ᱵᱤᱫᱟᱹ ᱯᱚᱨᱮ ᱡᱚᱱᱟᱞ ᱠᱚᱢᱤᱴᱤ ᱠᱚ ᱜᱟᱞᱢᱟᱨᱟᱜ ᱠᱟᱱᱟ᱾ ᱱᱚᱣᱟ ᱫᱚ ᱱᱚᱰᱮ ᱜᱚᱱᱮᱥ ᱢᱩᱨᱢᱩᱭ ᱛᱟᱦᱮᱸ ᱠᱟᱱᱟ ᱥᱚᱸᱜᱮ ᱨᱮ᱾ ᱦᱮᱸ᱾ ᱱᱚᱰᱮ ᱯᱩᱨᱩᱞᱤᱭᱟᱹ ᱨᱮ ᱜᱚᱱᱮᱥ ᱢᱩᱨᱢᱩ ᱦᱚᱸᱭ ᱛᱟᱦᱮᱸ ᱠᱟᱱᱟ ᱥᱚᱸᱜᱮ ᱨᱮ ᱡᱚᱱᱟᱞ ᱠᱚᱢᱤᱴᱤ ᱨᱮ᱾ ᱟᱨ ᱩᱱ ᱡᱚᱠᱷᱚᱱ ᱚᱸᱰᱮ ᱠᱚ ᱜᱟᱞᱢᱟᱨᱟᱜ ᱠᱟᱱᱟ᱾ ᱮᱠ ᱠᱟᱡᱽ ᱢᱮ, ᱵᱩᱡᱽ ᱫᱟᱢ ᱥᱮ, ᱟᱯᱮ ᱛᱚ ᱥᱮᱯᱮ, ᱟᱯᱮ ᱯᱮ ᱪᱟᱞᱟᱣ ᱠᱟᱱᱟ ᱛᱚ ᱱᱤᱭᱟᱹ ᱵᱟᱨ᱾ ᱦᱳᱭ᱾ ᱢᱟ ᱞᱟᱹᱭ ᱢᱮᱥᱮ᱾ ᱟᱯᱮ ᱚᱱᱟ 400 ᱵᱤᱜᱷᱟᱹ ᱢᱮᱱᱟᱜᱼᱟ, 400 ᱵᱤᱜᱷᱟᱹ ᱜᱮ ᱟᱯᱮ ᱨᱮᱠᱚᱨᱰ ᱟᱠᱚ ᱯᱮ, ᱧᱮᱞ ᱯᱮᱭᱟᱞᱮ ᱟᱯᱮ᱾ ᱦᱳᱭᱭᱟ᱾ ᱦᱳᱭ ᱛᱚ, ᱨᱮᱠᱚᱨᱰ ᱵᱟᱠᱷᱟᱱ ᱫᱚᱞᱮ ᱪᱤᱠᱟᱹ ᱟᱠᱚᱣᱟ? ᱥᱟᱱᱛᱟᱲ ᱞᱟᱹᱜᱤᱫ ᱫᱚ ᱟᱞᱮ ᱫᱚᱞᱮ ᱪᱟᱞᱟᱜᱼᱟ᱾ ᱚᱱᱟ ᱢᱟᱛᱚ ᱟᱨᱚ ᱵᱷᱟᱹᱜᱤ, ᱟᱞᱮ ᱞᱮ ᱢᱮᱱᱫᱟ, ᱟᱞᱮ ᱵᱟᱞᱮ ᱫᱟᱲᱮᱭᱟᱫᱟ᱾ ᱟᱯᱮ ᱪᱚᱱᱰᱩᱞᱚᱜ, ᱟᱸᱡᱚᱢ ᱢᱮ, ᱟᱯᱮ ᱪᱚᱱᱰᱩᱞᱚᱜ ᱫᱚ ᱵᱟᱜᱟᱜ ᱯᱮ ᱥᱮ ᱱᱚᱣᱟ ᱵᱷᱟᱨᱚᱛ ᱫᱤᱥᱚᱢ ᱠᱷᱚᱱ ᱫᱚ᱾ ᱫᱟᱞ ᱦᱚᱪᱚ ᱠᱮᱫ ᱠᱚᱫᱚ᱾ ᱦᱮᱸ? ᱦᱮᱸ ᱛᱚ, ᱚᱱᱟᱜᱤᱧ ᱢᱮᱱᱫᱟ ᱥᱮ, ᱟᱯᱮᱭᱟᱜ ᱡᱩᱫᱤ ᱢᱮᱱᱟᱜ ᱛᱟᱯᱮ ᱠᱷᱟᱡ ᱫᱚ, ᱫᱚᱢ ᱢᱮᱱᱟᱜ ᱛᱟᱯᱮ ᱠᱷᱟᱡ ᱢᱮᱱᱟᱜᱼᱟ, ᱢᱮᱱᱟᱜᱼᱟ ᱛᱚ ᱫᱚᱢ, ᱫᱚᱢ ᱫᱚ ᱢᱮᱱᱟᱜ ᱵᱟᱠᱷᱟᱱ᱾ ᱦᱮᱸ ᱛᱚ, ᱢᱮᱱᱟᱜᱼᱟ᱾ ᱧᱮᱞᱚᱜ ᱠᱟᱱ ᱜᱮᱭᱟ ᱠᱚ, ᱧᱮᱞᱮᱫ ᱜᱮᱭᱟᱞᱮ᱾ ᱛᱩᱲᱩᱠ ᱴᱷᱮᱱ ᱯᱮ ᱥᱟᱯᱳᱨᱴ ᱮᱫᱟ ᱟᱨ ᱞᱟᱡᱟᱣ ᱵᱟᱯᱮ ᱵᱩᱡᱷᱟᱹᱣ ᱮᱫᱟ, ᱦᱮᱸ? ᱟᱨ ᱥᱟᱱᱛᱟᱲᱟᱜ ᱯᱮ ᱱᱚᱰᱮ ᱯᱮ ᱞᱟᱹᱭ ᱮᱫᱟ, ᱥᱚᱢᱟᱡᱽ ᱞᱮ ᱥᱩᱥᱟᱹᱨ ᱮᱫᱟ, ᱵᱟᱝ? ᱚᱠᱚᱭ ᱦᱚᱲ ᱠᱚ ᱥᱟᱯᱳᱨᱴ ᱠᱟᱜ ᱠᱚᱣᱟ? ᱢᱤᱫᱴᱟᱝ ᱛᱩᱲᱩᱠ, ᱟᱸᱡᱚᱢ ᱢᱮ, ᱛᱩᱲᱩᱠ ᱛᱮ ᱥᱟᱱᱛᱟᱲ ᱠᱚ ᱫᱟᱞᱮᱫ ᱠᱚᱣᱟ, ᱚᱸᱰᱮ ᱫᱚ ᱢᱟᱯᱷᱤᱭᱟ ᱫᱚ ᱚᱠᱚᱭ ᱠᱟᱱᱟ ᱠᱚ? ᱛᱩᱲᱩᱠ ᱜᱮᱛᱚ᱾ ᱛᱟᱦᱞᱮ ᱚᱸᱰᱮ ᱥᱟᱱᱛᱟᱲ ᱠᱚ, ᱟᱸᱡᱚᱢ ᱢᱮ, ᱥᱟᱱᱛᱟᱲ ᱠᱚ ᱱᱟᱦᱟᱪᱟᱨ ᱦᱚᱪᱚᱜ ᱠᱟᱱᱟ, ᱥᱟᱱᱛᱟᱲ ᱠᱚ ᱜᱩᱞᱤ ᱦᱚᱪᱚᱜ ᱠᱟᱱᱟ, ᱚᱱᱟ ᱨᱮᱯᱮ ᱢᱚᱡᱟ ᱯᱮ ᱞᱩᱴᱟᱹᱣ ᱡᱚᱝ ᱠᱟᱱᱟ, ᱵᱟᱝ? ᱟᱨ ᱚᱱᱟ ᱥᱚᱢᱟᱡᱽ ᱯᱮ ᱥᱩᱥᱟᱹᱨ ᱮᱫᱟ ᱯᱮ ᱞᱟᱹᱭ ᱮᱫᱟ, ᱵᱟᱝ? ᱟᱠᱚ ᱦᱚᱸᱠᱚ ᱴᱷᱚᱠᱟᱣ ᱠᱚᱢᱟ᱾ ᱴᱷᱚᱠᱟᱣ ᱠᱚ ᱵᱟᱠᱷᱟᱱ ᱫᱚ ᱟᱢ ᱫᱚ ᱪᱮᱫᱟᱜ ᱵᱟᱢ ᱴᱷᱚᱠᱟᱣ ᱠᱚᱣᱟ ᱭᱟ? ᱟᱢ ᱫᱚ ᱵᱟᱢ ᱴᱷᱚᱠᱟᱣ ᱠᱚᱣᱟ? ᱦᱮᱸ? ᱫᱟᱨᱩᱱ ᱠᱟᱛᱷᱟᱢ ᱵᱟᱠᱷᱮᱲᱮᱫᱟ᱾ ᱫᱟᱨᱩᱱ ᱠᱟᱛᱷᱟᱢ ᱵᱟᱠᱷᱮᱲᱮᱫᱟ᱾ ᱥᱟᱱᱛᱟᱲᱮᱢ ᱫᱟᱞ ᱦᱚᱪᱚᱭᱮᱫ ᱠᱚᱣᱟ ᱟᱨᱮᱢ ᱢᱮᱱᱫᱟ, "ᱢᱟ ᱟᱯᱮ ᱦᱚᱸ ᱫᱟᱞ ᱠᱚᱯᱮ", ᱵᱟᱝ? ᱦᱮᱸ᱾ ᱟᱠᱚ ᱫᱚ ᱵᱟᱠᱚ ᱴᱷᱚᱠᱟᱣ ᱫᱟᱲᱮᱭᱟᱠᱚ, ᱟᱠᱚ ᱦᱚᱸᱠᱚ ᱴᱷᱚᱠᱟᱣ ᱦᱚᱪᱚ᱾ ᱦᱳᱭ᱾ ᱟᱫᱚ ᱵᱟᱝ, ᱟᱢ ᱫᱚ ᱩᱱᱠᱩ ᱫᱷᱟᱨᱮ ᱫᱚ ᱵᱟᱢ ᱛᱟᱦᱮᱱᱟ, ᱥᱟᱱᱛᱟᱲ ᱫᱷᱟᱨᱮ ᱫᱚ ᱵᱟᱝ, ᱛᱩᱲᱩᱠ ᱫᱷᱟᱨᱮᱢ ᱛᱟᱦᱮᱱᱟ, ᱵᱟᱝ? ᱟᱸᱜᱟᱢᱮᱢ, ᱛᱩᱲᱩᱠ ᱴᱷᱮᱱᱮᱢ ᱟᱹᱠᱷᱨᱤᱧ ᱦᱚᱪᱚ ᱠᱟᱱᱟ, ᱵᱟᱝ? ᱟᱞᱮ ᱫᱚ ᱵᱟᱞᱮ ᱟᱹᱠᱷᱨᱤᱧ ᱦᱚᱪᱚ ᱠᱟᱱᱟ᱾ ᱛᱟᱦᱚᱞᱮ ᱪᱮᱫᱟᱜ ᱮᱢ ᱞᱟᱹᱞᱟᱹᱭ ᱠᱟᱱᱟ, ᱴᱷᱚᱠᱟᱣ ᱦᱚᱪᱚᱱ ᱠᱚ ᱩᱱᱠᱩ? ᱟᱢ ᱫᱚ ᱪᱮᱫᱟᱜ ᱵᱟᱢ ᱜᱚᱲᱚ ᱟᱠᱚ ᱠᱟᱱᱟ ᱩᱱᱠᱩ? ᱤᱧ ᱪᱮᱫ ᱞᱟᱹᱜᱤᱫ ᱤᱧ ᱢᱮᱱᱟ, ᱵᱟᱹᱞᱤ ᱨᱮᱱ ᱵᱟᱠᱨᱟ ᱫᱚ ᱵᱟᱹᱧ ᱵᱮᱱᱟᱜᱼᱟ ᱤᱧ ᱫᱚ᱾ ᱚ, ᱢᱟᱱᱮ ᱧᱮᱞ ᱫᱟᱢ, ᱤᱧ ᱫᱚ ᱵᱟᱹᱞᱤ ᱨᱮᱱ ᱵᱟᱠᱨᱟ, ᱵᱟᱝ? ᱦᱮᱸ᱾ ᱫᱟᱨᱩᱱ ᱥᱟᱶᱛᱟ ᱥᱩᱥᱟᱹᱨᱤᱭᱟᱹ ᱭᱟᱨ, ᱥᱤᱫᱩ ᱠᱟᱹᱱᱦᱩ ᱥᱟᱶᱛᱟ ᱥᱩᱥᱟᱹᱨᱤᱭᱟᱹ ᱱᱚᱰᱮᱢ ᱞᱟᱹᱭ ᱮᱫᱟ ᱭᱟᱨ᱾ ᱤᱭᱟᱹ ᱠᱟᱱ ᱛᱟᱞᱮᱭᱟ, ᱵᱟᱝ? ᱥᱮᱸᱜᱮᱞ ᱚᱵᱷᱤᱡᱟᱱ ᱨᱮ ᱜᱟᱞᱢᱟᱨᱟᱣ ᱨᱮ ᱦᱚᱦᱚ ᱯᱮ, ᱜᱟᱞᱢᱟᱨᱟᱣ ᱨᱮᱦᱚᱸ ᱵᱟᱯᱮ ᱥᱩᱨᱩᱜᱼᱟ᱾ ᱜᱟᱞᱢᱟᱨᱟᱣ ᱨᱮ ᱵᱟᱠᱚ ᱥᱩᱨᱩᱜ ᱠᱟᱱᱟ, ᱠᱟᱫᱟ᱾ ᱴᱟᱠᱟ ᱵᱟᱠᱚ ᱦᱟᱛᱟᱣᱟ ᱢᱮᱱᱛᱮ ᱚᱱᱟ ᱠᱚ ᱯᱨᱚᱛᱤᱵᱟᱫ ᱠᱮᱫ ᱠᱷᱟᱱ ᱟᱢ ᱯᱮ ᱯᱚᱨᱚᱱᱛᱚ ᱟᱞᱮ ᱴᱷᱮᱡ ᱜᱮ ᱮᱜᱮᱨ, ᱟᱞᱮ ᱜᱮᱯᱮ ᱮᱜᱮᱨ ᱞᱮᱭᱟ᱾ ᱟᱯᱮ ᱠᱚ ᱮᱜᱮᱨᱮᱫ ᱯᱮᱭᱟ? ᱚᱠᱚᱭ ᱮᱜᱮᱨᱮᱫ ᱯᱮᱭᱟ? ᱟᱯᱮ, ᱟᱢ ᱵᱟᱵᱟ ᱛᱟᱠᱚ ᱚᱸᱰᱮ ᱠᱚ ᱤᱫᱤ ᱦᱚᱴᱚ ᱞᱮᱫᱟ ᱠᱤ ᱴᱟᱠᱟ? ᱟᱨᱮ ᱧᱟᱢ ᱟᱠᱟᱫᱟ ᱯᱮ ᱛᱤᱱᱟᱹᱜ? ᱮᱭᱟ, ᱛᱩᱲᱩᱠ ᱩᱱᱤ ᱢᱟᱯᱷᱤᱭᱟ ᱡᱟᱦᱟᱸᱭ ᱟᱢ ᱵᱟᱵᱟ, ᱩᱱᱤ ᱜᱮᱛᱚ ᱟᱢ ᱵᱟᱵᱟ ᱫᱚ, ᱩᱱᱤ ᱛᱩᱲᱩᱠ ᱴᱷᱮᱱ ᱟᱢ ᱵᱟᱵᱟ ᱴᱷᱮᱱ ᱜᱮᱛᱚ ᱯᱮ ᱦᱟᱛᱟᱣ ᱠᱮᱫᱟ ᱴᱟᱠᱟ, ᱵᱟᱠᱷᱟᱱ ᱫᱚ ᱥᱟᱱᱛᱟᱲ ᱯᱮ ᱦᱟᱞᱮ ᱰᱟᱞᱮ ᱠᱮᱠᱚᱣᱟ᱾ ᱦᱮᱸ ᱛᱚ, ᱟᱫᱚ ᱚᱱᱟ ᱜᱮᱛᱚᱧ ᱢᱮᱱᱫᱟ, ᱟᱯᱮ ᱯᱮ ᱦᱮᱞᱟᱣ ᱠᱟᱱᱟ, ᱟᱯᱮ ᱧᱟᱢ ᱟᱠᱟᱫᱟ, ᱚᱱᱟ ᱞᱟᱹᱭ ᱢᱮ᱾ ᱟᱯᱮ ᱟᱞᱮ 70,000 ᱡᱩᱫᱤ ᱠᱚ ᱮᱢ ᱠᱟᱜ ᱞᱮᱭᱟ, ᱟᱯᱮ ᱯᱮ ᱦᱮᱞᱟᱣ ᱠᱟᱱᱟ, ᱟᱯᱮ ᱱᱤᱛᱚᱜ 1.5 ᱠᱳᱴᱤ ᱴᱟᱠᱟ ᱢᱟᱨᱟᱣ ᱯᱮ᱾ ᱟᱞᱮ ᱫᱚ ᱪᱮᱫᱟᱜ ᱞᱮ ᱦᱟᱛᱟᱣᱮᱜᱼᱟ? ᱟᱞᱮ ᱫᱚ ᱥᱟᱱᱛᱟᱲ, ᱟᱸᱡᱚᱢ ᱢᱮ᱾ ᱟᱯᱮ 1.5 ᱠᱳᱴᱤ ᱴᱟᱠᱟ ᱢᱟᱨᱟᱣ ᱯᱮ ᱱᱤᱛᱚᱜ᱾ ᱟᱸᱡᱚᱢ ᱢᱮ, ᱥᱟᱱᱛᱟᱲᱟᱜ ᱢᱟᱹᱱ ᱤᱡᱽᱡᱚᱛ ᱫᱚ ᱟᱹᱠᱷᱨᱤᱧ ᱠᱟᱛᱮ ᱫᱚ ᱵᱟᱞᱮ ᱦᱟᱛᱟᱣᱟ ᱴᱟᱠᱟ ᱫᱚ᱾ ᱵᱩᱡᱷᱟᱹᱣ? ᱟᱯᱮ ᱯᱮ ᱦᱮᱞᱟᱣ ᱠᱟᱱᱟ, ᱟᱯᱮ ᱱᱤᱛᱚᱜ 1.5 ᱠᱳᱴᱤ ᱴᱟᱠᱟ ᱵᱩᱡᱷᱟᱹᱣ ᱠᱮᱫᱟᱢ? ᱵᱟᱯᱤ ᱥᱚᱨᱮᱱ ᱫᱚ ᱚᱱᱠᱟᱱ ᱠᱚᱲᱟ ᱫᱚ ᱵᱟᱝ ᱠᱟᱱᱟᱭ᱾ ᱵᱟᱯᱤ ᱥᱚᱨᱮᱱ ᱫᱚ ᱚᱱᱠᱟᱱ ᱠᱚᱲᱟ ᱫᱚ ᱵᱟᱝ ᱠᱟᱱᱟ, ᱩᱛᱛᱚᱨ ᱵᱟᱝᱞᱟ ᱨᱤᱱᱤᱡ ᱫᱚ, ᱦᱮᱸ? ᱦᱚᱸ᱾ ᱚᱱᱠᱟᱱ ᱠᱚᱲᱟ ᱫᱚ ᱵᱟᱝ ᱠᱟᱱᱟ᱾ ᱠᱷᱚᱡᱚᱜ ᱠᱟᱱ ᱜᱮᱭᱟ ᱥᱮ? ᱵᱟᱯᱤ ᱥᱚᱨᱮᱱ ᱫᱚ ᱚᱱᱠᱟᱱ ᱠᱚᱲᱟ ᱫᱚ ᱵᱟᱝ ᱠᱟᱱᱟ᱾ ᱧᱮᱞ ᱢᱮ, ᱵᱤᱱᱟᱹ ᱯᱚᱭᱥᱟ ᱛᱮ ᱫᱟᱹᱲ ᱤᱫᱤ ᱠᱟᱱᱟ ᱚᱸᱰᱮ, ᱟᱡ ᱥᱮᱸᱜᱮᱞ ᱚᱵᱷᱤᱡᱟᱱ ᱨᱮᱱ ᱠᱟᱱ ᱨᱮᱦᱚᱸ ᱠᱚᱭ ᱫᱟᱹᱲ ᱤᱫᱤ ᱠᱟᱫᱟᱭᱟ᱾ ᱚᱱᱟ ᱵᱩᱡᱽ ᱡᱚᱝ ᱯᱮ, ᱦᱮᱸ? ᱥᱟᱱᱛᱟᱲ, ᱟᱸᱡᱚᱢ ᱢᱮ, ᱥᱟᱱᱛᱟᱲ ᱥᱩᱥᱟᱹᱨᱤᱭᱟᱹ ᱫᱚ ᱚᱱᱠᱟ ᱫᱚ ᱵᱟᱠᱚ ᱦᱩᱭᱩᱜᱼᱟ᱾ ᱥᱟᱱᱛᱟᱲ ᱥᱩᱥᱟᱹᱨᱤᱭᱟᱹ, ᱥᱩᱥᱟᱹᱨᱮᱢ ᱞᱟᱹᱭᱚᱜ ᱠᱟᱱᱟ ᱵᱟᱝ? ᱥᱩᱥᱟᱹᱨᱤᱭᱟᱹᱢ ᱞᱟᱹᱭᱚᱜ ᱠᱟᱱᱟ᱾ ᱪᱮᱫ ᱮ ᱥᱩᱥᱟᱹᱨ ᱠᱟᱫᱟ ᱵᱟᱯᱤ ᱮᱭᱟ, ᱩᱱᱤ ᱫᱚ ᱥᱮᱸᱜᱮᱞ ᱚᱵᱷᱤᱡᱟᱱ ᱨᱮᱱ ᱠᱟᱱᱟ ᱠᱚ, ᱮᱱᱛᱮ ᱨᱮᱦᱚᱸ ᱛᱚ ᱫᱟᱹᱲ ᱤᱫᱤ ᱠᱟᱫᱟ᱾ ᱩᱱᱠᱩ ᱧᱮᱧᱮᱞ, ᱥᱟᱱᱛᱟᱲ ᱧᱮᱧᱮᱞ ᱛᱮ ᱫᱟᱹᱲ ᱤᱫᱤ ᱠᱟᱫᱟᱭ᱾ ᱚᱠᱚᱭ ᱫᱚ ᱥᱮᱸᱜᱮᱞ ᱚᱵᱷᱤᱡᱟᱱ ᱨᱮᱱ ᱠᱟᱱᱟ? ᱚᱠᱚᱭ ᱪᱤᱞᱤ ᱠᱟᱱᱟᱭ? ᱚ, ᱩᱱᱤ ᱫᱚ ᱵᱟᱝ ᱠᱟᱱᱟᱭ ᱛᱟᱦᱞᱮ᱾ ᱤᱭᱟᱹ ᱨᱮᱫᱚ, ᱱᱩᱭ ᱢᱳᱦᱚᱱ, ᱱᱩᱭ ᱫᱩᱨᱜᱟ ᱵᱟᱹᱵᱩ ᱫᱚ ᱵᱟᱝ ᱠᱟᱱᱟᱭ, ᱫᱩᱨᱜᱟ ᱵᱟᱹᱵᱩ ᱫᱚ ᱵᱟᱝ ᱠᱟᱱᱟ ᱠᱚ᱾ ᱪᱤᱞᱤ ᱨᱮᱱ ᱠᱟᱱᱟ ᱠᱚ? ᱪᱤᱞᱤ ᱦᱚᱸ ᱵᱟᱝ ᱠᱟᱱᱟ ᱠᱚ᱾ ᱟᱪᱪᱷᱟ, ᱡᱟᱦᱟᱸᱭ ᱜᱮᱠᱚ ᱦᱚᱪᱚᱭ, ᱥᱟᱱᱛᱟᱲ ᱠᱟᱱᱟ ᱠᱚ ᱛᱚ᱾ ᱡᱚᱛᱚ ᱜᱮ ᱥᱚᱢᱟᱡᱽ ᱨᱮᱱ ᱠᱟᱱᱟ ᱠᱚ᱾ ᱛᱚᱠᱷᱚᱱ ᱦᱮᱸ, ᱥᱟᱱᱛᱟᱲ ᱨᱮᱱ ᱠᱟᱱᱟ ᱠᱚ ᱛᱚ, ᱥᱟᱱᱛᱟᱲ ᱥᱟᱶᱛᱟ ᱨᱮᱱ ᱠᱟᱱᱟ ᱠᱚ᱾ ᱛᱟᱦᱞᱮ ᱥᱟᱶᱛᱟ ᱨᱮᱱ ᱠᱟᱱᱟ ᱠᱚ, ᱫᱟᱹᱲ᱾ ᱟᱯᱮ ᱯᱮ ᱥᱟᱶᱛᱟ ᱯᱮ ᱥᱩᱥᱟᱹᱨᱮᱫ ᱫᱚ᱾ ᱢᱳᱦᱚᱱ ᱦᱟᱸᱥᱫᱟ ᱫᱚ ᱪᱮᱫᱟᱜ ᱵᱟᱭ ᱪᱟᱞᱟᱜ ᱠᱟᱱᱟ ᱱᱤᱛᱚᱜ ᱫᱚ? ᱢᱳᱦᱚᱱ ᱦᱟᱸᱥᱫᱟ ᱢᱟᱠᱚ ᱱᱟᱠᱟᱨ ᱟᱠᱟᱫᱮ ᱩᱱᱤ ᱢᱟ᱾ ᱱᱟᱠᱟᱨ, ᱩᱞᱴᱟᱹ ᱯᱟᱞᱴᱟ ᱞᱟᱹᱭ ᱠᱟᱛᱮ ᱵᱟᱹᱱᱩᱜᱼᱟ᱾ ᱱᱤᱭᱟᱹ ᱜᱮ ᱫᱤᱥᱚᱢ ᱦᱚᱲ ᱴᱷᱮᱱ ᱯᱨᱚᱢᱟᱱᱚᱜ ᱠᱟᱱᱟ ᱡᱮ ᱟᱯᱮ ᱫᱚ ᱢᱟᱱᱮ ᱥᱟᱱᱛᱟᱲ ᱥᱟᱶᱛᱟ ᱟᱹᱠᱷᱨᱤᱧ ᱠᱟᱛᱮ ᱥᱟᱱᱛᱟᱲᱟᱜ ᱢᱟᱹᱱ ᱤᱡᱽᱡᱚᱛ, ᱢᱟᱱᱮ ᱥᱟᱱᱛᱟᱲ ᱟᱯᱮ ᱱᱚᱰᱮ ᱛᱮᱦᱮᱧ ᱢᱟᱱᱮ ᱯᱚᱭᱥᱟ ᱞᱩᱴᱟᱹᱣ ᱯᱮ ᱦᱮᱡ ᱟᱠᱟᱱᱟ ᱱᱚᱰᱮ ᱚᱱᱟ ᱥᱚᱝᱜᱚᱴᱷᱚᱱ ᱧᱩᱛᱩᱢ ᱠᱟᱛᱮ᱾ ᱱᱤᱭᱟᱹ ᱜᱮ ᱯᱨᱚᱢᱟᱱ ᱮᱱᱟ᱾ ᱴᱷᱤᱠ, ᱴᱷᱤᱠ᱾ ᱦᱮᱸ, ᱛᱚ ᱚᱱᱟ ᱜᱮᱥᱮᱧ ᱢᱮᱱᱫᱟ, ᱟᱯᱮ ᱨᱮᱱ ᱵᱟᱵᱟ ᱛᱟᱠᱚ ᱠᱚ ᱤᱫᱤ ᱦᱚᱴᱚ ᱠᱟᱫᱟ ᱠᱤ ᱴᱟᱠᱟ? ᱭᱟ, ᱟᱫᱚ ᱡᱟᱦᱟᱸ ᱛᱤᱱᱟᱹᱜ ᱜᱮ ᱞᱟᱹᱭ ᱢᱮᱥᱮ, ᱟᱢ ᱫᱚ ᱫᱤᱥᱚᱢ ᱦᱚᱲ ᱫᱚᱠᱚ ᱵᱩᱡᱷᱟᱹᱣᱮᱫ ᱫᱚ᱾ ᱟᱞᱮ ᱦᱚᱸᱞᱮ ᱵᱩᱡᱽ ᱟᱠᱟᱫᱟ, ᱟᱯᱮ ᱡᱟᱦᱟᱸ ᱛᱤᱱᱟᱹᱜ ᱢᱮᱱ ᱯᱮᱥᱮ ᱴᱟᱠᱟ, ᱟᱯᱮ ᱟᱞᱮ ᱫᱚ ᱵᱟᱝ, ᱟᱯᱮ ᱟᱞᱮ ᱫᱚ ᱟᱞᱚᱢ ᱞᱟᱹᱭᱟ᱾ ᱛᱤᱱᱟᱹᱜ ᱴᱟᱠᱟ ᱯᱮ ᱧᱟᱢ ᱠᱮᱫᱟ, ᱚᱱᱟ ᱞᱟᱹᱭ ᱢᱮᱥᱮ᱾ ᱛᱤᱱᱟᱹᱜ ᱴᱟᱠᱟ ᱵᱷᱟᱜᱽ ᱯᱮ ᱧᱟᱢ ᱠᱮᱫᱟ? ᱱᱤᱥᱟᱹ ᱠᱚ ᱟᱢᱟᱜ ᱴᱟᱠᱟ ᱟᱹᱜᱩ ᱦᱚᱴᱚ ᱞᱮᱫᱟ ᱠᱤ ᱚᱸᱰᱮ? ᱟᱨᱮ ᱵᱟᱵᱟ, ᱡᱟᱦᱟᱸᱭ ᱜᱮ ᱚᱸᱰᱮ ᱴᱟᱠᱟ ᱛᱤᱱᱟᱹᱜ ᱵᱷᱟᱜᱽ ᱯᱮ ᱧᱟᱢ ᱠᱟᱫᱟ, ᱚᱱᱟ ᱞᱟᱹᱭ ᱢᱮᱥᱮ᱾ ᱱᱤᱛᱚᱜ ᱟᱢ ᱴᱟᱠᱟᱢ ᱟᱹᱜᱩ ᱦᱚᱴᱚ ᱞᱮᱫᱟ ᱠᱤ? ᱛᱟᱦᱞᱮ ᱠᱷᱟᱡ ᱫᱚ ᱵᱷᱟᱜᱽ ᱠᱚ ᱦᱟᱛᱟᱣᱟ᱾ ᱚᱱᱟ ᱫᱚ ᱠᱩᱞᱤᱭᱮᱢ, ᱫᱩᱨᱜᱟ ᱵᱟᱹᱵᱩ ᱠᱩᱞᱤᱭᱮᱢ, ᱫᱩᱨᱜᱟ ᱵᱟᱹᱵᱩ᱾ ᱟᱢ ᱠᱚ ᱤᱭᱟᱹ ᱟᱢᱟ᱾ ᱛᱟᱦᱞᱮ ᱛᱚ ᱧᱟᱢᱚᱜ ᱜᱮᱭᱟ᱾ ᱚᱸᱰᱮ ᱢᱳᱦᱚᱱ ᱦᱟᱸᱥᱫᱟ ᱢᱮᱛᱟᱭ, ᱪᱮᱫᱟᱜ ᱮᱢ ᱦᱟᱛᱟᱣ ᱠᱮᱫᱟ ᱱᱤᱥᱟᱠᱚᱨ ᱟᱡ ᱵᱟᱵᱟᱣᱟᱜ ᱴᱟᱠᱟ ᱫᱚ? ᱛᱚ ᱟᱢ ᱵᱟᱵᱟᱭ ᱤᱫᱤ ᱦᱚᱴᱚ ᱞᱮᱫᱟ? ᱦᱮᱸ ᱭᱟ, ᱟᱫᱚ ᱪᱮᱫᱟᱜ ᱦᱟᱛᱟᱣ ᱠᱮᱫᱟ ᱚᱱᱟ ᱠᱩᱞᱤᱭᱮᱢ᱾ ᱚ, ᱟᱢ ᱵᱟᱵᱟ ᱤᱫᱤ ᱦᱚᱴᱚ ᱞᱮᱠᱷᱟᱡ ᱫᱚ ᱴᱷᱤᱠ ᱜᱮᱭᱟ, ᱚᱠᱚᱭ ᱮᱢ ᱦᱚᱴᱚ ᱟᱫᱮ ᱛᱟᱦᱮᱱᱟ ᱟᱢ ᱵᱟᱵᱟ? ᱟᱫᱚ ᱟᱢ ᱫᱚ ᱪᱮᱫᱟᱜ, ᱟᱢ ᱢᱟ ᱵᱷᱟᱜᱽ ᱮᱢ ᱧᱟᱢᱮᱫ ᱚᱸᱰᱮ ᱠᱷᱚᱱᱟᱜ᱾ ᱦᱮᱸ? ᱟᱢ ᱢᱟ ᱚᱸᱰᱮ ᱠᱷᱚᱱᱟᱜ ᱵᱷᱟᱜᱽ ᱮᱢ ᱧᱟᱢᱮᱫ, ᱴᱮᱱᱴ ᱢᱮᱱᱟᱜ ᱛᱟᱯᱮᱭᱟ ᱟᱯᱮᱭᱟᱜ ᱢᱟ᱾ ᱦᱮᱸ? ᱟᱫᱚ ᱟᱢ ᱱᱚᱰᱮ ᱯᱩᱨᱩᱞᱤᱭᱟᱹ ᱨᱮ ᱵᱟᱝ ᱡᱚᱢᱟ ᱠᱟᱛᱮ ᱢᱟᱞᱫᱟ ᱨᱮ ᱦᱮᱞᱟᱣ ᱠᱟᱛᱮ ᱴᱟᱠᱟᱢ ᱡᱚᱢᱟᱭᱮᱫᱟ? ᱟᱨᱮ ᱵᱟᱵᱟ, ᱯᱮ ᱦᱟᱛᱟᱣ ᱮᱫᱟ ᱢᱟᱞᱫᱟ ᱨᱮᱜᱮ, ᱯᱩᱨᱩᱞᱤᱭᱟᱹ ᱨᱮᱱ ᱫᱚ ᱩᱠᱩᱨ ᱯᱮ ᱢᱮᱱᱫᱟ ᱦᱟᱛᱟᱣ ᱟᱞᱮ, ᱛᱟᱦᱚᱞᱮ ᱠᱷᱟᱱ ᱱᱚᱰᱮ ᱜᱮᱛᱚ ᱞᱮ ᱮᱢᱟ ᱯᱮ ᱠᱮᱭᱟ᱾ ᱟᱫᱚ ᱟᱢ ᱫᱚ ᱚᱱᱟ ᱥᱩᱨ ᱨᱮᱱ ᱦᱚᱲ ᱮᱢᱟ ᱵᱟᱹᱜᱤ ᱛᱮ ᱚᱠᱟ ᱥᱟᱺᱜᱤᱧ ᱨᱮ ᱦᱮᱞᱟᱣ ᱟᱫᱚ ᱪᱮᱫ ᱞᱟᱹᱜᱤᱫ ᱥᱚᱪᱮᱛᱚᱱᱚᱜ? ᱟᱯᱮ ᱪᱮᱫ ᱦᱚᱸ ᱵᱟᱠᱚ ᱪᱤᱠᱟᱹᱜᱼᱟ, ᱵᱩᱡᱽ ᱠᱮᱫᱟᱢ ᱥᱮ? ᱵᱟᱝ, ᱵᱟᱝ, ᱫᱤᱥᱚᱢ ᱦᱚᱲ ᱠᱚ ᱥᱚᱪᱮᱛᱚᱱᱚᱜ ᱠᱟᱱᱟ ᱵᱷᱟᱹᱭ᱾ ᱟᱥᱚᱞ ᱥᱟᱹᱨᱤ ᱠᱟᱛᱷᱟ ᱟᱸᱡᱚᱢ ᱢᱮᱥᱮ, ᱫᱤᱥᱚᱢ ᱦᱚᱲ ᱠᱚ ᱥᱚᱪᱮᱛᱚᱱᱚᱜ ᱠᱟᱱᱟ᱾ ᱟᱫᱚ ᱱᱚᱣᱟ ᱪᱚᱯᱲᱟ ᱵᱞᱚᱠ ᱨᱮᱱᱟᱜ ᱚᱱᱟ ᱜᱷᱚᱴᱚᱱᱟ ᱤᱫᱤ ᱠᱟᱛᱮ ᱜᱮ ᱵᱩᱡᱷᱟᱹᱜ ᱠᱟᱱᱟ, ᱦᱮᱸ? ᱱᱤᱛᱚᱜ ᱫᱚ ᱫᱤᱥᱚᱢ ᱦᱚᱲ ᱠᱚ ᱥᱚᱪᱮᱛᱚᱱᱚᱜ ᱠᱟᱱᱟ, ᱟᱯᱮ ᱠᱚ ᱩᱨᱩᱢᱚᱜ ᱯᱮ᱾ ᱧᱟᱢ ᱮᱫᱟ᱾ ᱟᱫᱚ ᱟᱞᱮ ᱫᱚ ᱡᱩᱫᱤ ᱟᱞᱮᱭᱟᱜ ᱯᱚᱭᱥᱟ ᱞᱮ ᱟᱫᱮᱭᱟ, ᱟᱫᱚ ᱟᱢ ᱚᱱᱟ ᱫᱚ ᱪᱮᱫ ᱟᱢᱟᱜ ᱫᱚ? ᱟᱞᱮᱭᱟᱜ ᱫᱚ ᱵᱟᱝ ᱭᱟ, ᱚᱱᱟ ᱫᱚ ᱥᱟᱱᱛᱟᱲᱟᱜ ᱯᱚᱭᱥᱟ ᱠᱟᱱᱟ, ᱢᱮᱦᱱᱚᱛᱤ ᱯᱚᱭᱥᱟ ᱠᱟᱱᱟ, ᱦᱮᱸ? ᱟᱯᱮᱭᱟᱜ ᱫᱚ ᱚᱠᱟᱨᱮ? ᱟᱸᱡᱚᱢ ᱢᱮ᱾ ᱟᱢ ᱛᱤᱱᱟᱹᱜ, ᱵᱟᱝ, ᱢᱮᱱᱫᱟᱹᱧ ᱟᱢ ᱟᱯᱮᱭᱟᱜ ᱫᱚ ᱚᱠᱟᱨᱮ? ᱵᱟᱝ ᱭᱟ, ᱱᱮᱛᱟ ᱠᱚ ᱟᱸᱡᱚᱢ ᱢᱮ, ᱟᱯᱮ ᱡᱟᱦᱟᱸ ᱛᱤᱱᱟᱹᱜ ᱱᱚᱰᱮ ᱦᱮᱱᱟᱜ ᱯᱮᱭᱟ, ᱟᱯᱮ ᱜᱮ ᱛᱤᱱᱟᱹᱜ ᱪᱟᱸᱫᱟ ᱯᱮ ᱮᱢ ᱠᱟᱱᱟ? ᱟᱯᱮ ᱦᱚᱲ ᱚᱠᱟᱨᱮ? ᱟᱞᱮ ᱫᱚ ᱵᱟᱝ ᱭᱟ, ᱟᱞᱮ ᱫᱚ ᱪᱮᱫᱟᱜ ᱞᱮ ᱮᱢᱟ ᱯᱮᱭᱟ? ᱟᱞᱮ ᱢᱮᱱᱫᱟ, ᱟᱯᱮ ᱜᱮ ᱪᱟᱸᱫᱟ ᱵᱟᱯᱮ ᱮᱢ ᱠᱟᱱᱟ, ᱯᱷᱟᱞᱛᱩ ᱯᱮ ᱢᱮᱱᱮᱫ ᱫᱚ᱾ ᱟᱸᱡᱚᱢ ᱢᱮ᱾ ᱥᱮᱸᱜᱮᱞ ᱮᱢ ᱦᱚᱸ ᱵᱟᱢ ᱮᱢᱚᱜᱼᱟ, ᱡᱟᱦᱟᱸᱭ ᱮᱢᱚᱜ ᱠᱟᱱᱟ ᱩᱱᱤ ᱮᱲᱮ ᱥᱮ ᱥᱟᱹᱨᱤ ᱠᱟᱱᱟ, ᱚᱱᱟ ᱟᱢ ᱟᱸᱡᱚᱢ ᱢᱮ, ᱟᱢ ᱞᱮᱠᱟᱱ ᱠᱚ ᱚᱱᱫᱷᱚ ᱵᱷᱚᱠᱛᱚ ᱜᱮ ᱫᱚᱠᱚ ᱵᱚᱞᱚᱱᱟ, ᱵᱟᱠᱷᱟᱱ ᱫᱚ ᱵᱩᱡᱽ ᱠᱮᱫᱟᱢ? ᱟᱯᱮ ᱞᱮᱠᱟᱱ ᱚᱱᱠᱟᱱ ᱪᱟᱢᱪᱟ ᱠᱚᱫᱚ ᱵᱟᱹᱧ ᱜᱮ ᱚᱱᱮ ᱚᱸᱰᱮ ᱠᱚ ᱛᱟᱦᱮᱱᱟ, ᱵᱩᱡᱽ ᱠᱮᱫᱟ ᱯᱮ ᱥᱮ? ᱫᱚᱢᱮ ᱡᱩᱠᱛᱤ ᱦᱮᱱᱟᱜ ᱛᱟᱯᱮ ᱫᱚ ᱭᱟ ᱵᱷᱟᱹᱭ, ᱫᱚᱢᱮ ᱡᱩᱠᱛᱤ ᱦᱮᱱᱟᱜ ᱛᱟᱯᱮᱭᱟ᱾ ᱟᱢ ᱵᱟᱝ ᱢᱟᱹᱡᱷᱤ ᱜᱚᱰᱮᱛ ᱱᱟᱭᱠᱮ ᱛᱮᱫᱚ ᱟᱢ ᱦᱚᱸ ᱵᱟᱢ ᱡᱟᱱᱟᱢ ᱟᱠᱟᱱᱟ ᱟᱨ ᱵᱟᱢ ᱪᱷᱟᱹᱴᱭᱟᱹᱨ ᱟᱠᱟᱱᱟ᱾ ᱦᱳᱭ᱾ ᱦᱮᱸ᱾ ᱟᱨ ᱪᱷᱟᱹᱴᱭᱟᱹᱨ ᱮᱱᱠᱷᱟᱱ ᱪᱤᱠᱟᱹᱭᱮᱱᱟ ᱭᱟ? ᱭᱟ, ᱟᱢ ᱫᱚ ᱢᱟᱹᱡᱷᱤ ᱜᱚᱰᱮᱛ ᱛᱮᱜᱮᱢ ᱪᱷᱟᱹᱴᱭᱟᱹᱨ ᱟᱠᱟᱱᱟ, ᱩᱱᱤ ᱥᱟᱞᱠᱷᱟᱱ ᱟᱛᱮ ᱫᱚ ᱵᱟᱢ ᱪᱷᱟᱹᱴᱭᱟᱹᱨ ᱟᱠᱟᱱᱟ᱾ ᱪᱷᱟᱹᱴᱭᱟᱹᱨ ᱟᱠᱟᱱᱟ, ᱦᱳᱭ᱾ ᱚᱠᱟᱨᱮ ᱦᱟᱹᱥᱩᱭᱮᱫ ᱯᱮᱭᱟ? ᱟᱨ ᱜᱤᱫᱽᱨᱟᱹ ᱞᱮᱠᱟᱢ ᱨᱚᱲ ᱠᱮᱫᱟ᱾ ᱜᱤᱫᱽᱨᱟᱹ ᱞᱮᱠᱟᱢ ᱨᱚᱲ ᱠᱮᱫᱟ᱾ ᱚᱠᱟᱨᱮ ᱦᱟᱹᱥᱩᱭᱮᱫ ᱯᱮᱭᱟ? ᱟᱯᱮ ᱢᱚᱢᱚᱛᱟ ᱫᱚ ᱪᱮᱫᱟᱜ ᱯᱮ ᱰᱟᱦᱟᱨᱟᱭ ᱠᱟᱱᱟ ᱭᱟ? ᱟᱞᱮ ᱫᱚ ᱢᱟᱹᱡᱷᱤ ᱵᱟᱝ ᱠᱟᱱ ᱛᱟᱞᱮᱭᱟ ᱵᱷᱟᱹᱭ᱾ ᱟᱯᱮ ᱨᱮᱱ ᱴᱤᱠᱟᱹ ᱨᱟᱢ ᱪᱮᱫᱟᱜ ᱯᱮ ᱰᱟᱦᱟᱨᱟᱭ ᱠᱟᱱᱟ ᱭᱟ? ᱩᱱᱤ ᱦᱚᱸ ᱵᱟᱝ ᱠᱟᱱᱟᱭ᱾ ᱟᱸᱡᱚᱢ ᱢᱮ, ᱢᱚᱢᱚᱛᱟ ᱫᱚ ᱦᱩᱭᱩᱜ ᱠᱟᱱᱟ ᱨᱟᱡᱽᱡᱚ ᱨᱮᱱ ᱢᱩᱠᱠᱷᱚᱢᱚᱱᱛᱨᱤ ᱠᱟᱱᱟᱭ, ᱚᱱᱟ ᱞᱟᱹᱜᱤᱫ ᱛᱮᱞᱮ ᱡᱚᱦᱟᱨᱟᱭ ᱠᱟᱱᱟ᱾ ᱛᱟᱦᱞᱮ ᱡᱮ? ᱦᱮᱸ, ᱟᱨ ᱩᱱᱤ ᱫᱚᱯᱮ ᱡᱚᱦᱟᱨᱮᱭᱟ, ᱟᱯᱮᱭᱟᱜ ᱫᱚ ᱴᱷᱤᱠᱟᱹᱱ ᱜᱮᱭᱟ, ᱟᱯᱮ ᱚᱱᱟ ᱞᱟᱹᱭᱟᱢ ᱠᱟᱹᱱᱟᱹᱧ, ᱟᱯᱮ ᱱᱚᱣᱟ ᱟᱢ ᱱᱤᱥᱟᱜᱚᱨ ᱫᱚ ᱟᱪᱪᱷᱟ ᱴᱷᱤᱠ ᱥᱟᱺᱦᱤᱡ ᱮ ᱵᱩᱡᱟ, ᱡᱮᱦᱮᱛᱩ ᱱᱚᱣᱟ ᱥᱩᱨ ᱨᱮᱱ ᱦᱚᱲ ᱠᱟᱱᱟᱭ᱾ ᱦᱮᱸ᱾ ᱱᱤᱛᱚᱜ ᱟᱢ ᱱᱚᱣᱟ ᱤᱭᱟᱹ ᱨᱮ ᱟᱵᱚ ᱱᱚᱣᱟ ᱠᱮᱥᱚᱨᱜᱚᱲ ᱚᱧᱪᱚᱞ ᱟᱨ ᱱᱚᱣᱟ ᱤᱭᱟᱹ ᱪᱟᱹᱴᱩ ᱢᱟᱱᱫᱟᱨᱟ ᱚᱧᱪᱚᱞ ᱟᱨ ᱱᱚᱣᱟ ᱡᱚᱵᱚᱲ ᱚᱧᱪᱚᱞ ᱨᱮᱱ ᱡᱚᱛᱚ ᱯᱟᱨᱜᱟᱱᱟ ᱤᱥᱛᱤᱯᱷᱟ ᱮᱠᱫᱚᱢ ᱚᱱᱟ ᱱᱟᱠᱟᱨ ᱟᱠᱟᱫᱟ ᱠᱚ, ᱯᱟᱨᱜᱟᱱᱟ ᱨᱮ ᱵᱟᱹᱱᱩᱜ ᱠᱚᱣᱟ, ᱚᱱᱟᱢ ᱵᱟᱲᱟᱭᱟ? ᱪᱮᱫ? ᱡᱚᱛᱚ ᱥᱮᱸᱜᱮᱞ ᱚᱵᱷᱤᱡᱟᱱ ᱨᱮᱠᱚ ᱵᱚᱞᱚᱭᱮᱱᱟ ᱵᱟᱝ? ᱡᱚᱛᱚ ᱥᱮᱸᱜᱮᱞ ᱚᱵᱷᱤᱡᱟᱱ ᱨᱮᱠᱚ ᱵᱚᱞᱚᱭᱮᱱᱟ ᱵᱟᱝ? ᱡᱚᱛᱚ ᱠᱚ ᱵᱚᱞᱚ ᱟᱠᱟᱱᱟ᱾ ᱥᱮᱸᱜᱮᱞ ᱚᱵᱷᱤᱡᱟᱱ ᱨᱮ? ᱥᱮᱸᱜᱮᱞ ᱚᱵᱷᱤᱡᱟᱱ ᱨᱮ᱾ ᱦᱮᱸ? ᱠᱩᱞᱤᱭᱮᱢ, ᱱᱮᱛᱟ ᱠᱚ ᱠᱩᱞᱤᱭᱮᱢ᱾ ᱜᱤᱫᱽᱨᱟᱹ ᱞᱮᱠᱟᱢ ᱨᱚᱲᱮᱫ ᱫᱚᱭᱟ, ᱳᱭ᱾ ᱡᱚᱛᱚ ᱠᱚ ᱵᱚᱞᱚ ᱟᱠᱟᱱᱟ, ᱟᱢ ᱠᱷᱚᱵᱚᱨ ᱦᱟᱛᱟᱣ ᱢᱮᱥᱮ᱾ ᱨᱚᱛᱚᱱᱞᱟᱞ ᱮ ᱵᱚᱞᱚᱭᱮᱱᱟ ᱵᱟᱝ? ᱨᱚᱛᱚᱱᱞᱟᱞ ᱦᱚᱸ ᱵᱚᱞᱚᱭᱮᱱᱟᱭ ᱥᱮ? ᱨᱚᱛᱚᱱᱞᱟᱞ ᱫᱚ ᱩᱱᱤ ᱢᱟᱛᱚ ᱠᱚ ᱮᱠᱟᱭ ᱠᱟᱫᱟ, ᱥᱮᱫᱤᱱ ᱦᱮᱡ ᱞᱮᱱᱟ ᱛᱚ ᱠᱚᱲᱠᱚᱴᱟ, ᱩᱠᱩᱨ ᱠᱚᱴᱟ ᱦᱚᱲ᱾ ᱨᱚᱛᱚᱱᱞᱟᱞ ᱦᱚᱸ ᱵᱚᱞᱚᱭ, ᱢᱟᱱᱮ ᱮᱠᱞᱟ ᱤᱭᱟᱹ ᱠᱮᱫᱮᱭᱟ ᱠᱚ, ᱢᱟᱱᱮ ᱵᱚᱞᱚᱭᱮᱱᱟᱭ ᱥᱮ ᱨᱮ ᱥᱮ? ᱦᱮᱡ ᱠᱟᱛᱮ ᱮᱠᱟᱭ ᱜᱮ ᱵᱟᱥ, ᱩᱱᱠᱩ ᱠᱚ ᱦᱮᱡ ᱞᱮᱱᱟ ᱛᱚ, ᱨᱚᱛᱚᱱᱞᱟᱞ ᱦᱮᱡ ᱞᱮᱱᱟ ᱛᱚ, ᱟᱸᱡᱚᱢ ᱢᱮ, 8 ᱛᱟᱹᱨᱤᱠᱷ ᱪᱟᱞᱟᱜ ᱢᱮ, ᱮᱠᱟᱭ ᱥᱮ ᱪᱮᱫ ᱠᱟᱱᱟ, 8 ᱛᱟᱹᱨᱤᱠᱷ ᱮᱢ ᱧᱮᱞᱟ ᱚᱱᱟ ᱨᱮᱱᱟᱜ ᱪᱮᱦᱨᱟ᱾ 8 ᱛᱟᱹᱨᱤᱠᱷ ᱪᱟᱞᱟᱜ ᱢᱮ ᱯᱩᱨᱩᱞᱤᱭᱟᱹ, DFO ᱜᱷᱮᱨᱟᱣ, ᱚᱱᱟ ᱨᱮᱱᱟᱜ ᱪᱮᱦᱨᱟ ᱠᱷᱟᱹᱞᱤᱢ ᱧᱮᱞᱟ᱾ ᱟᱫᱚ ᱚᱱᱠᱟᱱ ᱪᱮᱦᱨᱟ ᱵᱚᱦᱩᱛ ᱤᱧ ᱧᱮᱞ ᱠᱟᱫᱟ, ᱠᱳᱱᱳ ᱞᱟᱵᱷ ᱜᱮ ᱵᱟᱝ ᱦᱩᱭᱩᱜᱼᱟ᱾ ᱚᱱᱟ ᱦᱳᱭ, ᱱᱤᱛᱚᱜ ᱫᱚ ᱟᱫᱚᱢ ᱞᱟᱹᱭᱫᱟ ᱞᱟᱵᱷ ᱵᱟᱹᱱᱩᱜᱼᱟ᱾ ᱱᱚᱰᱮᱢ ᱞᱟᱹᱭᱫᱟ ᱡᱚᱛᱚ ᱥᱮᱸᱜᱮᱞ ᱚᱵᱷᱤᱡᱟᱱ ᱠᱚ ᱵᱚᱞᱚᱭᱮᱱᱟ, ᱥᱮᱸᱜᱮᱞ ᱚᱵᱷᱤᱡᱟᱱ ᱨᱮ ᱡᱚᱛᱚ ᱠᱚ ᱵᱚᱞᱚᱭᱮᱱᱟ, ᱟᱨ ᱱᱤᱛᱚᱜ ᱫᱚᱢ ᱞᱟᱹᱭᱫᱟ ᱞᱟᱵᱷ ᱵᱟᱹᱱᱩᱜᱼᱟ, ᱵᱟᱝ?